ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱵᱟᱯᱞᱟ ᱵᱷᱤᱰᱤᱭᱳ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ᱾ ᱟᱨᱦᱚᱸ ᱢᱤᱫᱴᱟᱝ ᱵᱟᱯᱞᱟ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱨᱮᱫᱚ ᱧᱮᱞᱚᱜ ᱠᱟᱱᱟ ᱤᱨᱤᱞ ᱛᱮᱫ ᱠᱚᱲᱟ ᱟᱨ ᱟᱡ ᱛᱮᱧᱟᱝ, ᱡᱟᱦᱟᱸ ᱫᱚ ᱵᱟᱯᱞᱟ ᱞᱟᱦᱟᱨᱮ ᱡᱟᱦᱟᱸ ᱞᱮᱠᱟ ᱢᱤᱫ ᱥᱟᱞᱟ ᱫᱟᱦᱲᱤ ᱥᱮ ᱫᱟᱦᱲᱤ ᱠᱚ ᱵᱚᱫᱚᱞᱟ, ᱚᱱᱟ ᱚᱠᱛᱚ ᱧᱮᱞᱚᱜ ᱠᱟᱱᱟ ᱯᱷᱩᱨ ᱡᱚᱝᱟᱜ ᱠᱟᱱᱟ ᱠᱤᱱ᱾ ᱟᱹᱰᱤ ᱡᱟᱭᱜᱟ ᱨᱮᱫᱚ ᱛᱷᱩ ᱦᱚᱸᱠᱚ ᱢᱮᱱᱟ, ᱚᱱᱠᱟ ᱯᱷᱩᱨ ᱡᱚᱝᱟᱜ ᱠᱟᱱᱟ ᱠᱤᱱ, ᱪᱮᱫ ᱪᱚ ᱠᱤᱱ ᱡᱚᱢᱮᱫᱟ ᱟᱨ ᱯᱷᱩᱨᱟᱭ ᱠᱟᱱᱟ᱾ ᱟᱡ ᱛᱮᱧᱟᱝ ᱦᱚᱸᱭ ᱯᱷᱩᱨᱟᱭ ᱠᱟᱱᱟ, ᱚᱱᱟ ᱥᱟᱶᱛᱮ ᱡᱟᱦᱟᱸ ᱤᱨᱤᱞ ᱛᱮᱫ ᱠᱚᱲᱟ ᱦᱚᱸᱭ ᱯᱷᱩᱨᱮᱫᱟᱭ᱾ ᱮᱱᱠᱷᱟᱱ ᱱᱚᱜᱼᱚᱭ ᱱᱚᱣᱟ ᱫᱨᱤᱥᱥᱚ ᱚᱸᱰᱮ ᱧᱮᱞᱚᱜ ᱠᱟᱱᱟ, ᱮᱱᱠᱷᱟᱱ ᱱᱚᱣᱟᱴᱟᱜ ᱛᱤᱱᱟᱹᱜ ᱴᱟ ᱡᱚᱛᱷᱟᱛᱚᱜ ᱠᱟᱱᱟ? ᱚᱱᱟ ᱥᱟᱶᱛᱮ ᱡᱟᱦᱟᱸ ᱞᱮᱠᱟ ᱫᱟᱦᱲᱤ ᱵᱚᱫᱚᱞ, ᱡᱟᱦᱟᱸ ᱞᱮᱠᱟᱭ ᱫᱟᱦᱲᱤᱭᱮ ᱠᱟᱱᱟᱭ, ᱡᱟᱦᱟᱸ ᱞᱮᱠᱟ ᱛᱟᱜᱟᱲ ᱱᱟᱪᱟᱲ, ᱢᱮᱱᱠᱷᱟᱱ ᱦᱚᱴᱚᱜ ᱠᱚ ᱡᱮᱱᱚ ᱵᱟᱸᱠᱟ ᱩᱛᱟᱹᱨᱮᱫ ᱛᱟᱭ ᱞᱮᱠᱟᱭ, ᱦᱚᱸᱜᱼᱚᱭ ᱱᱚᱝᱠᱟᱱᱟᱜ ᱪᱤᱛᱟᱹᱨ ᱧᱮᱞᱚᱜ ᱠᱟᱱᱟ᱾ ᱠᱟᱛᱷᱟ ᱟᱵᱚ ᱱᱚᱣᱟ ᱠᱚ ᱤᱫᱤ ᱠᱟᱛᱮ ᱛᱤᱱᱟᱹᱜ ᱴᱟ ᱵᱮᱥᱚᱜ ᱠᱟᱱᱟ, ᱛᱤᱱᱟᱹᱜ ᱴᱟ ᱵᱟᱹᱲᱤᱡᱚᱜ ᱠᱟᱱᱟ, ᱥᱟᱱᱟᱢ ᱞᱮᱠᱟᱱᱟᱜ ᱠᱟᱛᱷᱟ ᱵᱚᱱ ᱨᱚᱯᱚᱲᱟ᱾ ᱚᱱᱟ ᱞᱟᱦᱟᱨᱮ ᱠᱤᱪᱷᱩᱜᱟᱱ ᱜᱚᱝᱠᱮ ᱠᱚ ᱥᱟᱞᱟᱜ ᱵᱚᱱ ᱠᱟᱛᱷᱟᱜᱼᱟ᱾ ᱚᱱᱟ ᱞᱟᱦᱟᱨᱮ ᱱᱟᱥᱮᱱᱟᱜ ᱚᱱᱟ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱡᱟᱦᱟᱸᱭ ᱠᱚᱵᱚᱱ ᱧᱮᱞ ᱟᱠᱟᱫᱟ, ᱟᱹᱰᱤ ᱱᱟᱯᱟᱭ ᱠᱟᱱᱟ᱾ ᱟᱨ ᱡᱟᱦᱟᱸᱭ ᱠᱚ ᱵᱟᱝ ᱵᱚᱱ ᱧᱮᱞ ᱟᱠᱟᱫᱟ, ᱢᱤᱫᱴᱟᱝ ᱦᱚᱯᱚᱱ ᱥᱟᱺᱦᱤᱡᱟᱜ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱡᱟᱦᱟᱸᱭ ᱠᱚ ᱡᱩᱫᱤ ᱯᱩᱨᱟᱹ ᱵᱷᱤᱰᱤᱭᱳ ᱧᱮᱞ ᱥᱟᱱᱟ ᱵᱚᱱᱟ, ᱞᱤᱝᱠ ᱰᱤᱥᱠᱨᱤᱯᱥᱚᱱ ᱨᱮ ᱛᱟᱦᱮᱱᱟ, ᱚᱸᱰᱮ ᱠᱷᱚᱱᱟᱜ ᱵᱚᱱ ᱧᱮᱞ ᱫᱟᱲᱮᱭᱟᱜᱼᱟ᱾ ᱛᱚ ᱞᱟᱦᱟ ᱚᱱᱟ ᱵᱷᱤᱰᱤᱭᱳᱧ ᱫᱮᱠᱷᱟᱣ ᱟᱵᱚᱱ, ᱚᱱᱟ ᱛᱟᱭᱚᱢ ᱵᱚᱱ ᱠᱟᱛᱷᱟᱜᱼᱟ ᱵᱤᱥᱛᱟᱨᱤᱛᱚ ᱥᱟᱱᱟᱢᱟᱜ, ᱪᱮᱫᱟᱜ ᱛᱮᱦᱮᱧ ᱥᱟᱹᱨᱤᱜᱮ ᱱᱚᱝᱠᱟᱱᱟᱜ ᱪᱤᱛᱟᱹᱨ ᱥᱟᱱᱛᱟᱲ ᱥᱟᱶᱛᱟ ᱛᱟᱞᱟᱨᱮ ᱥᱟᱢᱟᱝ ᱨᱮ ᱦᱤᱡᱩᱜ ᱠᱟᱱᱟ᱾ ᱡᱟᱦᱟᱸ ᱞᱮᱠᱟ ᱱᱚᱣᱟ ᱪᱤᱛᱟᱹᱨ ᱵᱚᱱ ᱧᱮᱞ ᱠᱮᱫᱟ, ᱱᱚᱣᱟ ᱪᱤᱛᱟᱹᱨ ᱥᱟᱱᱛᱟᱲ ᱥᱟᱶᱛᱟ ᱨᱮ ᱯᱷᱟᱥᱴ ᱴᱟᱭᱤᱢ ᱧᱮᱞᱚᱜ ᱠᱟᱱᱟ᱾ ᱱᱚᱝᱠᱟᱱᱟᱜ ᱪᱤᱛᱟᱹᱨ ᱥᱟᱢᱟᱝ ᱨᱮ ᱵᱟᱝ ᱦᱮᱡ ᱟᱠᱟᱱᱟ ᱡᱮ ᱱᱩᱭ ᱯᱷᱩᱨᱟᱭᱟᱭ, ᱦᱮᱸ᱾ ᱱᱚᱜᱼᱚᱭ ᱱᱚᱝᱠᱟᱱᱟᱜ ᱡᱟᱦᱟᱸ ᱵᱟᱯᱞᱟ ᱠᱚᱨᱮ ᱟᱹᱰᱤ ᱜᱟᱱ ᱜᱮ ᱭᱟᱨᱠᱤ ᱴᱷᱟᱴᱴᱟ ᱛᱟᱦᱮᱱ ᱜᱮᱭᱟ, ᱢᱮᱱᱠᱷᱟᱱ ᱚᱱᱟᱨᱮ ᱢᱤᱫᱴᱟᱝ ᱞᱤᱢᱤᱴ ᱛᱟᱦᱮᱱᱟ᱾ ᱮᱱᱠᱷᱟᱱ ᱱᱚᱜᱼᱚᱭ ᱱᱚᱝᱠᱟᱱᱟᱜ ᱪᱤᱛᱟᱹᱨ ᱵᱟᱝ ᱧᱮᱞ ᱟᱠᱟᱱᱟ᱾ ᱥᱮ ᱡᱟᱦᱟᱸ ᱞᱮᱠᱟ ᱫᱟᱦᱲᱤ ᱟᱠᱟᱱᱟᱭ, ᱚᱱᱟᱨᱮ ᱡᱟᱦᱟᱸ ᱞᱮᱠᱟ ᱛᱟᱜᱟᱲ ᱱᱟᱪᱟᱨ ᱫᱟᱦᱲᱤ, ᱱᱚᱣᱟ ᱦᱚᱸ ᱵᱟᱝ ᱧᱮᱞ ᱟᱠᱟᱱᱟ᱾ ᱮᱱᱠᱷᱟᱱ ᱚᱠᱟ ᱨᱮᱱᱟᱜ ᱠᱟᱱᱟ ᱵᱟᱝ ᱠᱟᱱᱟ, ᱥᱟᱱᱟᱢ ᱞᱮᱠᱟᱱᱟᱜ ᱠᱟᱛᱷᱟ ᱵᱚᱱ ᱠᱟᱛᱷᱟᱜᱼᱟ᱾ ᱚᱱᱟ ᱥᱟᱶᱛᱮ ᱛᱤᱱᱟᱹᱜ ᱵᱮᱥᱚᱜ ᱠᱟᱱᱟ, ᱛᱤᱱᱟᱹᱜ ᱵᱟᱹᱲᱤᱡᱚᱜ ᱠᱟᱱᱟ, ᱟᱵᱚ ᱟᱵᱚᱣᱟᱜ ᱚᱯᱤᱱᱤᱭᱚᱱ ᱦᱚᱸᱵᱚᱱ ᱮᱢᱟ᱾ ᱚᱱᱟ ᱞᱟᱦᱟᱨᱮ ᱱᱟᱥᱮ ᱜᱚᱝᱠᱮ ᱠᱚ ᱥᱟᱞᱟᱜ ᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱯᱷᱳᱱ ᱞᱟᱭᱤᱱ ᱛᱮ ᱡᱚᱯᱲᱟᱣ ᱨᱮ ᱢᱮᱱᱟᱜ ᱟᱠᱟᱫ ᱠᱚᱣᱟ ᱵᱷᱚᱵᱮᱱᱫᱨᱚ ᱜᱚᱝᱠᱮ ᱡᱚᱯᱲᱟᱣ ᱨᱮ ᱢᱮᱱᱟᱜ ᱟᱠᱟᱫᱮᱭᱟ ᱩᱲᱤᱥᱥᱟ ᱠᱷᱚᱱᱟᱜ, ᱱᱤᱞᱟᱹᱢᱩᱱᱤ ᱜᱚᱝᱠᱮ ᱩᱲᱤᱥᱥᱟ ᱠᱷᱚᱱᱟᱜ, ᱳᱭᱮᱥᱴ ᱵᱮᱝᱜᱚᱞ ᱠᱷᱚᱱᱟᱜ ᱨᱟᱭᱱᱟᱛᱷ ᱜᱚᱝᱠᱮ, ᱥᱤᱛᱩᱞᱟᱞ ᱜᱚᱝᱠᱮ ᱡᱚᱯᱲᱟᱣ ᱨᱮ ᱢᱮᱱᱟᱜ ᱟᱠᱟᱫᱮᱭᱟ᱾ ᱮᱛᱚᱦᱚᱵ ᱨᱮᱵᱚᱱ ᱠᱟᱛᱷᱟᱜᱼᱟ ᱱᱤᱞᱟᱹᱢᱩᱱᱤ ᱜᱚᱝᱠᱮ, ᱦᱚᱸᱜᱼᱚᱭ ᱱᱚᱣᱟ ᱪᱤᱛᱟᱹᱨ ᱤᱫᱤ ᱠᱟᱛᱮ ᱪᱮᱫ ᱮ ᱞᱟᱹᱭ ᱫᱟᱭ, ᱱᱟᱥᱮᱱᱟᱜ ᱤᱧ ᱟᱸᱡᱚᱢ ᱦᱚᱪᱚ ᱵᱚᱱᱟ᱾ ᱱᱤᱞᱟᱹᱢᱩᱱᱤ ᱜᱚᱝᱠᱮ, ᱱᱮ ᱜᱷᱟᱹᱲᱤᱡ ᱡᱟᱦᱟᱸ ᱞᱮᱠᱟ ᱵᱟᱯᱞᱟ ᱨᱮᱱᱟᱜ ᱵᱷᱤᱰᱤᱭᱳ ᱫᱚᱢᱮ ᱡᱟᱹᱥᱛᱤ ᱵᱷᱟᱭᱨᱟᱞᱚᱜ ᱠᱟᱱᱟ, ᱚᱱᱟ ᱢᱩᱫᱽ ᱨᱮ ᱱᱤᱛᱚᱜ ᱟᱹᱵᱤᱱ ᱤᱧ ᱵᱷᱮᱡᱟ ᱟᱫ ᱵᱤᱱᱟ, ᱡᱟᱦᱟᱸᱴᱟᱜ ᱨᱮᱵᱚᱱ ᱧᱮᱞ ᱮᱫᱟ ᱦᱟᱸᱜ, ᱦᱚᱸᱜᱼᱚᱭ ᱤᱨᱤᱞ ᱛᱮᱫ ᱠᱚᱲᱟ ᱟᱨ ᱡᱟᱦᱟᱸᱭ ᱢᱟᱱᱮ ᱟᱡ ᱛᱮᱧᱟᱝ ᱯᱷᱩᱨ ᱡᱚᱝᱟᱜ ᱠᱟᱱᱟ ᱠᱤᱱ ᱥᱮ ᱛᱷᱩ ᱡᱚᱝᱟᱜ ᱠᱟᱱᱟ ᱠᱤᱱ, ᱚᱱᱟ ᱛᱟᱭᱚᱢ ᱡᱟᱦᱟᱸ ᱞᱮᱠᱟ ᱛᱟᱜᱟᱲ ᱱᱟᱪᱟᱲ ᱡᱟᱦᱟᱸ ᱫᱟᱦᱲᱤ ᱛᱮ ᱛᱚᱞᱮ ᱠᱟᱱᱟᱭ, ᱟᱫᱚ ᱪᱮᱫ ᱮᱢ ᱞᱟᱹᱭᱟ ᱱᱚᱣᱟ ᱤᱫᱤ ᱠᱟᱛᱮ? ᱱᱚᱣᱟ ᱤᱫᱤ ᱠᱟᱛᱮ ᱫᱚ ᱱᱚᱣᱟ ᱜᱮ ᱢᱮᱱ ᱥᱟᱱᱟᱧ ᱠᱟᱱᱟ, ᱱᱚᱣᱟ ᱫᱚ ᱢᱟᱹᱱᱢᱤ ᱠᱚᱣᱟᱜ ᱠᱟᱹᱢᱤ ᱫᱚ ᱵᱟᱝ ᱠᱟᱱᱟ, ᱥᱟᱹᱨᱤ ᱡᱚᱛᱷᱟᱛ ᱟᱨ ᱱᱮᱭᱟᱭ ᱨᱮᱭᱟᱜ ᱵᱟᱯᱞᱟ ᱫᱚ ᱱᱟᱦᱟᱜ ᱵᱟᱝ ᱠᱟᱱᱟ᱾ ᱱᱚᱣᱟ ᱠᱚᱫᱚ ᱪᱮᱫ ᱩᱭᱦᱟᱹᱨ ᱠᱟᱛᱮ, ᱪᱮᱫ ᱢᱚᱱᱮ ᱠᱟᱛᱮ ᱠᱚ ᱵᱟᱯᱞᱟᱜ ᱠᱟᱱᱟ, ᱚᱱᱟ ᱫᱚ ᱵᱟᱭ ᱞᱟᱹᱭᱟᱹᱜᱚᱜᱼᱟ᱾ ᱪᱮᱠᱟᱛᱮ ᱱᱚᱝᱠᱟ ᱡᱟᱦᱟᱸ ᱵᱟᱯᱞᱟ ᱡᱚᱛᱚ ᱠᱷᱚᱱ ᱪᱮᱦᱨᱟ, ᱥᱚᱛ ᱟᱨ ᱱᱟᱯᱟᱭ, ᱡᱚᱛᱚ ᱦᱚᱲᱟᱜ ᱫᱩᱞᱟᱹᱲ ᱛᱟᱦᱮᱱᱟ, ᱚᱱᱟ ᱜᱮ ᱱᱟᱦᱟᱜ ᱵᱟᱯᱞᱟ ᱫᱚ᱾ ᱮᱱᱠᱷᱟᱱ ᱱᱚᱝᱠᱟ ᱵᱤᱠᱨᱤᱛᱤ ᱪᱮᱫᱟᱜ ᱧᱮᱞᱚᱜ ᱠᱟᱱᱟ? ᱱᱚᱝᱠᱟ ᱵᱤᱠᱨᱤᱛᱤ ᱫᱚ ᱦᱚᱲᱟᱜ ᱢᱟᱱᱚᱥᱤᱠ ᱚᱵᱚᱥᱛᱷᱟ ᱠᱷᱟᱨᱟᱯ ᱪᱟᱵᱟ ᱟᱠᱟᱱᱟ᱾ ᱦᱚᱲ ᱠᱚ ᱥᱚᱢᱟᱡᱽ ᱨᱮᱭᱟᱜ ᱵᱮᱵᱚᱥᱛᱷᱟ ᱫᱚ ᱱᱤᱛᱚᱜ ᱠᱚ ᱦᱤᱲᱤᱧ ᱪᱟᱵᱟ ᱟᱠᱟᱫᱼᱟ᱾ ᱚᱠᱚᱭ ᱦᱚᱸ ᱱᱚᱣᱟ ᱥᱚᱢᱟᱡᱽ ᱨᱮᱭᱟᱜ ᱡᱟᱦᱟᱸ ᱨᱟᱭᱨᱤᱛ ᱠᱚ, ᱟᱹᱜᱤᱞ ᱦᱟᱯᱲᱟᱢᱟᱜ ᱨᱟᱭ ᱠᱚ, ᱱᱚᱣᱟ ᱠᱚᱫᱚ ᱵᱟᱠᱚ ᱴᱷᱤᱠᱟᱹ ᱫᱟᱲᱮ ᱟᱠᱟᱣᱟᱫᱼᱟ᱾ ᱵᱟᱯᱞᱟ ᱫᱚ ᱡᱚᱛᱚ ᱠᱷᱚᱱ ᱨᱟᱹᱥᱠᱟᱹ ᱟᱨ ᱱᱟᱯᱟᱭᱟ᱾ ᱪᱤᱞᱤ ᱥᱟᱞᱟᱜ ᱵᱟᱢ ᱱᱮᱭᱟᱣ ᱠᱷᱟᱹᱯᱟᱹᱨᱤᱜᱼᱟ᱾ ᱱᱚᱜᱼᱚᱭ ᱡᱟᱦᱟᱸ ᱡᱚᱠᱤᱱ ᱮᱯᱮᱨ, ᱢᱟᱱᱮ ᱛᱷᱩᱯᱩ ᱠᱟᱱᱟ ᱠᱤᱱ ᱦᱟᱸᱜ, ᱱᱩᱭ ᱠᱚᱲᱟ ᱦᱚᱸᱭ ᱛᱷᱩᱭ ᱠᱟᱱᱟ, ᱦᱟᱹᱱᱤ ᱦᱚᱸᱭ ᱛᱷᱩᱭᱮᱜᱼᱟ, ᱱᱚᱣᱟ ᱫᱚ ᱮᱠᱟᱞ ᱜᱮ ᱢᱟᱱᱟ ᱜᱮᱭᱟ, ᱱᱚᱣᱟ ᱫᱚ ᱨᱟᱭ ᱫᱚ ᱵᱟᱝ ᱠᱟᱱᱟ᱾ ᱟᱨ ᱱᱚᱣᱟ ᱡᱟᱦᱟᱸ ᱵᱟᱯᱞᱟ ᱦᱩᱭᱩᱜ ᱠᱟᱱᱟ, ᱱᱚᱣᱟ ᱫᱚ ᱡᱟᱦᱟᱸ ᱫᱩᱣᱟᱹᱨ ᱤᱛᱩᱫ ᱥᱤᱸᱫᱩᱨ ᱠᱚ ᱪᱟᱞᱟᱜ ᱠᱟᱱᱟ, ᱱᱚᱣᱟ ᱫᱚ ᱱᱚᱛᱮ ᱦᱚᱸᱠᱚ ᱵᱟᱯᱞᱟ ᱵᱟᱲᱟᱜ ᱠᱟᱱ ᱜᱮᱭᱟ ᱠᱤᱪᱷᱩ ᱜᱟᱱ ᱠᱚᱫᱚ, ᱢᱮᱱᱠᱷᱟᱱ ᱱᱚᱣᱟ ᱫᱚ ᱫᱷᱚᱨᱚᱢ ᱞᱮᱠᱟ ᱛᱮᱫᱚ ᱱᱚᱣᱟ ᱫᱚ ᱡᱚᱛᱷᱟᱛ ᱨᱟᱭ ᱨᱮᱭᱟᱜ ᱵᱟᱯᱞᱟ ᱫᱚ ᱵᱟᱝ ᱠᱟᱱᱟ᱾ ᱱᱚᱣᱟ ᱫᱚ ᱮᱴᱟᱜ ᱡᱟᱹᱛᱤ ᱠᱚᱠᱚ ᱵᱟᱯᱞᱟᱜᱼᱟ ᱱᱚᱝᱠᱟ ᱫᱚ᱾ ᱪᱚᱞᱚ, ᱮᱠᱟᱞ ᱟᱸᱡᱚᱢ ᱠᱮᱫᱟ ᱵᱚᱱ ᱡᱟᱦᱟᱸ ᱞᱮᱠᱟ ᱵᱷᱚᱵᱮᱱᱫᱚᱨ ᱜᱚᱝᱠᱮ ᱢᱮᱱᱮᱫᱟᱭ, ᱱᱚᱝᱠᱟᱱᱟᱜ ᱪᱤᱛᱟᱹᱨ ᱡᱟᱦᱟᱸ ᱧᱮᱞᱚᱜ ᱠᱟᱱᱟ ᱥᱟᱱᱛᱟᱲ ᱥᱟᱶᱛᱟ ᱨᱮ, ᱱᱚᱝᱠᱟ ᱫᱚ ᱥᱟᱱᱛᱟᱲ ᱥᱟᱶᱛᱟ ᱨᱮᱫᱚ ᱵᱟᱝ ᱧᱮᱞ ᱟᱠᱟᱱᱟ, ᱦᱩᱭ ᱫᱟᱲᱮᱭᱟᱜᱼᱟ ᱱᱚᱝᱠᱟ ᱫᱚ ᱮᱴᱟᱜ ᱡᱟᱹᱛᱤ ᱠᱚᱣᱟᱜ ᱠᱟᱱᱟ᱾ ᱱᱚᱣᱟ ᱫᱚ ᱫᱷᱚᱨᱚᱢ ᱨᱮᱱᱟᱜ ᱵᱟᱯᱞᱟ ᱮᱠᱵᱟᱨᱮ ᱵᱟᱝ ᱠᱟᱱᱟ᱾ ᱦᱚᱸᱜᱼᱚᱭ ᱱᱚᱣᱟ ᱡᱟᱦᱟᱸ ᱪᱤᱛᱟᱹᱨ ᱧᱮᱞᱚᱜ ᱠᱟᱱᱟ᱾ ᱠᱟᱛᱷᱟ ᱵᱚᱱ ᱱᱤᱛ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱳᱭᱮᱥᱴ ᱵᱮᱝᱜᱚᱞ ᱨᱟᱭᱱᱟᱛᱷ ᱦᱟᱸᱥᱫᱟ ᱜᱚᱝᱠᱮ, ᱡᱟᱦᱟᱸ ᱫᱚ ᱥᱟᱱᱛᱟᱲ ᱫᱤᱥᱚᱢ ᱴᱤᱵᱷᱤ ᱨᱤᱱᱤᱡ ᱚᱱᱟᱨ, ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ᱾ ᱪᱮᱫ ᱮ ᱢᱮᱱᱟᱭ ᱱᱚᱣᱟ ᱪᱤᱛᱟᱹᱨ ᱤᱫᱤ ᱠᱟᱛᱮ, ᱚᱱᱟ ᱛᱟᱭᱚᱢ ᱢᱩᱪᱟᱹᱫ ᱨᱮᱵᱚᱱ ᱠᱟᱛᱷᱟᱜ ᱟᱵᱚᱱ ᱵᱤᱥᱛᱟᱨᱤᱛᱚ᱾ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱮᱠᱟᱞ, ᱨᱟᱭᱱᱟᱛᱷ ᱜᱚᱝᱠᱮ, ᱱᱮ ᱜᱷᱟᱹᱲᱤᱡ ᱡᱟᱦᱟᱸ ᱞᱮᱠᱟ ᱵᱚᱱ ᱧᱮᱞ ᱮᱫᱟ, ᱵᱟᱯᱞᱟ ᱵᱷᱤᱰᱤᱭᱳ ᱠᱚ ᱫᱚᱢᱮ ᱵᱷᱟᱭᱨᱟᱞᱚᱜ ᱠᱟᱱᱟ᱾ ᱥᱩᱨ ᱫᱤᱱ ᱨᱮᱜᱮ ᱦᱟᱸᱜ ᱡᱟᱦᱟᱸ ᱵᱚᱱ ᱠᱟᱛᱷᱟᱭᱮᱱᱟ ᱵᱚᱱ ᱵᱟᱯᱞᱟ ᱵᱷᱤᱰᱤᱭᱳ ᱠᱚ ᱤᱫᱤ ᱠᱟᱛᱮ, ᱢᱮᱱᱠᱷᱟᱱ ᱱᱤᱛᱚᱜ ᱟᱨᱦᱚᱸ ᱨᱤᱥᱮᱱᱴ ᱢᱤᱫ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱨᱮᱫᱚ ᱧᱮᱞᱚᱜ ᱠᱟᱱᱟ ᱟᱡ ᱛᱮᱧᱟᱝ ᱟᱨ ᱡᱟᱦᱟᱸ ᱤᱨᱤᱞ ᱛᱮᱫ ᱠᱚᱲᱟ, ᱩᱱᱤ ᱚᱱᱟ ᱡᱟᱦᱟᱸ ᱦᱟᱸᱜ ᱫᱟᱦᱲᱤ ᱵᱚᱫᱚᱞ, ᱩᱱ ᱚᱠᱛᱚ ᱜᱮᱵᱚᱱ ᱧᱮᱞ ᱟᱠᱟᱫᱟ, ᱟᱹᱰᱤ ᱨᱤᱞᱟᱹᱢᱟᱞᱟ ᱛᱮ ᱟᱵᱚ ᱥᱟᱱᱛᱟᱲ ᱥᱚᱢᱟᱡᱽ ᱨᱮᱫᱚ ᱦᱩᱭᱩᱜᱼᱟ᱾ ᱢᱮᱱᱠᱷᱟᱱ ᱱᱚᱜᱼᱚᱭ ᱴᱟᱜᱟᱨ ᱱᱟᱪᱟᱲ ᱧᱮᱞᱚᱜ ᱠᱟᱱᱟ, ᱚᱱᱟ ᱥᱟᱶᱛᱮ ᱯᱷᱩᱨᱟ ᱠᱤᱱ ᱠᱟᱱᱟᱭ, ᱦᱟᱹᱱᱤ ᱟᱡ ᱛᱮᱧᱟᱝ ᱦᱚᱸᱭ ᱯᱷᱩᱨᱟᱭ ᱠᱟᱱᱟᱭ, ᱪᱮᱫ ᱠᱚᱯᱮᱫ ᱠᱟᱛᱮᱫ, ᱡᱚᱢ ᱠᱟᱛᱮᱫ, ᱟᱨ ᱦᱚᱸᱜᱼᱚᱭ ᱱᱚᱣᱟ ᱪᱮᱫ ᱮᱢ ᱞᱟᱹᱭᱟ ᱱᱚᱣᱟ ᱜᱷᱚᱴᱚᱱᱟ ᱤᱫᱤ ᱠᱟᱛᱮᱫ? ᱦᱮᱸ, ᱚᱱᱟ ᱡᱟᱦᱟᱸ ᱵᱷᱤᱰᱤᱭᱳ ᱨᱮᱱᱟᱜ ᱠᱟᱛᱷᱟᱢ ᱞᱟᱹᱭᱫᱟ, ᱚᱱᱟ ᱫᱚ ᱤᱧ ᱦᱚᱧ ᱧᱮᱞ ᱟᱠᱟᱫᱟ ᱥᱮ ᱵᱷᱟᱭᱨᱟᱞ ᱟᱠᱟᱱᱟ᱾ ᱟᱫᱚ ᱱᱚᱜᱼᱚ ᱱᱟ ᱡᱟᱦᱟᱸ ᱥᱮᱨᱣᱟ ᱠᱚ, ᱢᱟᱱᱮ ᱡᱟᱦᱟᱸ ᱠᱚ ᱠᱟᱹᱢᱤᱭᱮᱫᱟ ᱱᱩᱠᱩ ᱢᱚᱬᱮ ᱦᱚᱲ ᱟᱛᱮᱫ, ᱟᱫᱚ ᱤᱧ ᱞᱟᱹᱭᱟ ᱱᱚᱜᱼᱚ ᱱᱟ ᱠᱚᱫᱚ ᱫᱚᱢᱮ ᱵᱷᱩᱞ ᱠᱟᱹᱢᱤᱜ ᱠᱟᱱᱟ᱾ ᱟᱫᱚ ᱵᱷᱩᱞ ᱠᱟᱹᱢᱤᱜ ᱠᱟᱱᱟ ᱱᱚᱣᱟ ᱞᱮᱠᱟ ᱛᱮᱜᱮ ᱡᱮ, ᱠᱟᱨᱚᱱ ᱱᱩᱠᱩ ᱡᱟᱦᱟᱸ ᱟᱵᱚᱣᱟᱜ ᱡᱟᱦᱟᱸ ᱥᱮᱨᱣᱟ ᱠᱟᱱᱟ ᱥᱮ ᱥᱟᱶᱛᱟ ᱠᱟᱱᱟ, ᱛᱚ ᱢᱤᱫᱴᱟᱝ ᱟᱹᱨᱤ ᱠᱟᱱᱟ ᱥᱮ, ᱛᱟᱦᱚᱞᱮ ᱱᱚᱣᱟ ᱟᱹᱨᱤ, ᱢᱤᱫᱴᱟᱝ ᱟᱹᱨᱤ ᱛᱟᱞᱟ ᱨᱮᱜᱮ ᱱᱚᱣᱟ ᱠᱟᱹᱢᱤ ᱠᱚᱫᱚ ᱢᱮᱱᱟᱜᱼᱟ᱾ ᱡᱮ ᱱᱩᱠᱤᱱ ᱠᱚ ᱵᱟᱱᱟ ᱦᱚᱲ ᱠᱚ ᱜᱷᱚᱬᱟ ᱠᱤᱱᱟ, ᱦᱮᱸ, ᱩᱱᱤ ᱡᱟᱦᱟᱸᱭ ᱡᱟᱶᱟᱭ ᱵᱟᱹᱵᱩ, ᱩᱱᱤ ᱡᱟᱦᱟᱸᱭ ᱤᱨᱤᱞ ᱛᱮᱫ ᱠᱚᱲᱟ ᱱᱟᱦᱟᱜ ᱦᱩᱭᱩᱜᱼᱟᱭ, ᱩᱱᱤ ᱥᱟᱞᱟᱜ ᱡᱟᱦᱟᱸ ᱟᱡᱟᱜ ᱫᱟᱦᱲᱤ ᱵᱚᱫᱚᱞ ᱠᱚ ᱢᱮᱱᱟᱜᱼᱟ᱾ ᱟᱨ ᱱᱚᱣᱟ ᱠᱚᱫᱚ ᱪᱮᱫᱟᱜ ᱵᱚᱫᱚᱞ ᱮᱱᱟ, ᱚᱱᱟ ᱠᱚᱫᱚ ᱟᱹᱰᱤ ᱢᱟᱨᱟᱝ ᱠᱟᱹᱦᱱᱤ ᱦᱚᱸ ᱠᱟᱱᱟ, ᱢᱤᱫᱴᱟᱝ ᱠᱟᱹᱦᱱᱤ ᱦᱚᱸ ᱢᱮᱱᱟᱜᱼᱟ, ᱚᱱᱟ ᱠᱟᱨᱚᱱ ᱛᱮ ᱵᱚᱫᱚᱞ ᱮᱱᱟ᱾ ᱡᱟᱭᱦᱳᱠ, ᱟᱫᱚᱧ ᱞᱟᱹᱭᱫᱟ ᱱᱚᱣᱟ ᱠᱚᱫᱚ ᱢᱤᱫᱴᱟᱝ ᱥᱮᱨᱣᱟ ᱨᱮᱱᱟᱜ ᱠᱟᱱᱟ᱾ ᱟᱫᱚ ᱱᱚᱜᱼᱚᱭ ᱡᱮ ᱥᱮᱨᱣᱟ ᱨᱮᱱᱟᱜ ᱠᱟᱱᱟ, ᱚᱱᱟ ᱫᱚ ᱱᱚᱝᱠᱟ ᱠᱟᱛᱮ ᱡᱟᱦᱟᱸ ᱞᱮᱠᱟ ᱚᱸᱰᱮ ᱛᱷᱳ ᱡᱚᱝ ᱠᱟᱱᱟ ᱠᱤᱱ, ᱢᱟᱱᱮ ᱠᱤᱱ ᱯᱷᱩᱨ ᱟᱠᱟᱱᱟ, ᱦᱟᱹᱱᱤ ᱦᱚᱸᱭ ᱯᱷᱩᱨᱟᱭ ᱠᱟᱱᱟ ᱟᱨ ᱱᱩᱭ ᱦᱚᱸᱭ ᱯᱷᱩᱨ ᱮᱫᱟ᱾ ᱟᱫᱚ ᱱᱚᱣᱟ ᱛᱚ ᱱᱚᱝᱠᱟ ᱛᱚ ᱢᱤᱫᱴᱟᱝ ᱥᱟᱱᱛᱟᱲ ᱥᱟᱶᱛᱟ ᱨᱮᱱᱟᱜ ᱥᱮᱨᱣᱟ ᱫᱚ ᱵᱟᱝ ᱦᱩᱭ ᱫᱟᱲᱮᱭᱟᱜᱼᱟ᱾ ᱟᱫᱚ ᱱᱩᱠᱩ ᱫᱚ ᱪᱮᱫ ᱞᱮᱠᱟ ᱠᱟᱛᱮ ᱱᱚᱝᱠᱟ ᱠᱚ ᱚᱱᱟ ᱡᱟᱭᱜᱟ ᱨᱮᱠᱚ ᱪᱟᱞᱟᱣ ᱠᱟᱱᱟ? ᱠᱤᱪᱷᱩ ᱠᱚ ᱵᱤᱠᱨᱤᱛᱤ ᱠᱟᱱᱟ, ᱢᱟᱱᱮ ᱥᱮᱨᱣᱟ ᱠᱚ ᱟᱫ ᱟᱠᱟᱫᱟ᱾ ᱟᱫᱚ ᱥᱮᱨᱣᱟ ᱡᱚᱠᱷᱚᱱᱮ ᱟᱫᱟ, ᱡᱟᱦᱟᱸᱭ ᱜᱮ ᱡᱟᱦᱟᱸ ᱞᱮᱠᱟ ᱦᱚᱭᱛᱳ ᱚᱱᱠᱟ ᱠᱟᱛᱮ ᱠᱚ ᱤᱭᱟᱹ ᱠᱟᱫᱮᱭᱟ, ᱢᱟᱱᱮ ᱢᱤᱫᱴᱟᱝ ᱮᱴᱟᱜ ᱚᱨᱥᱚᱝ ᱦᱮᱡ ᱟᱠᱟᱱᱟ, ᱡᱟᱦᱟᱸ ᱞᱮᱠᱟ ᱠᱟᱛᱮ ᱜᱮ ᱢᱤᱫᱴᱟᱝ ᱡᱮ ᱱᱚᱝᱠᱟᱭᱟᱵᱚᱱ ᱥᱮ ᱦᱟᱱᱠᱟᱭᱟ, ᱮᱨᱮᱞ ᱢᱮ ᱠᱚᱲᱟ ᱠᱟᱱᱟᱭ, ᱱᱚᱝᱠᱟ ᱛᱷᱩᱣᱟᱭ ᱢᱮ, ᱯᱷᱩᱨᱟᱭ ᱢᱮ, ᱱᱚᱝᱠᱟᱱᱟᱜ ᱢᱤᱫᱴᱟᱝ ᱦᱚᱭᱛᱳ ᱱᱚᱣᱟ ᱫᱚ ᱱᱚᱝᱠᱟ ᱠᱟᱛᱮ ᱟᱠᱚ ᱴᱷᱮᱱ ᱪᱟᱞᱟᱣ ᱟᱠᱟᱱᱟ᱾ ᱢᱮᱱᱠᱷᱟᱱ ᱚᱨᱤᱡᱤᱱᱟᱞ ᱡᱟᱦᱟᱸ ᱟᱵᱚ ᱥᱟᱱᱛᱟᱲ ᱥᱟᱶᱛᱟ ᱥᱮ ᱡᱟᱦᱟᱸ ᱥᱮᱨᱣᱟ ᱠᱟᱱ ᱛᱟᱵᱚᱱᱟ, ᱚᱱᱟ ᱢᱟᱛᱚ ᱚᱱᱠᱟ ᱵᱟᱝ ᱠᱟᱱᱟ ᱥᱮ᱾ ᱟᱫᱚ ᱛᱟᱦᱚᱞᱮ ᱱᱚᱜᱼᱚ ᱱᱚᱣᱟ ᱥᱮᱨᱣᱟ ᱵᱟᱝ ᱵᱟᱰᱟᱭ ᱠᱟᱛᱮᱫ ᱱᱩᱠᱩ ᱠᱚ ᱠᱚᱨᱟᱣ ᱮᱫᱟ᱾ ᱢᱮᱱᱠᱷᱟᱱ ᱧᱮᱞ ᱢᱮ ᱱᱟᱜ ᱱᱚᱰᱮ, ᱥᱮᱨᱣᱟ ᱡᱟᱦᱟᱸ ᱠᱟᱱᱟ, ᱚᱨᱤᱡᱤᱱᱟᱞ ᱥᱮᱨᱣᱟ, ᱡᱮ ᱟᱵᱚ ᱫᱚ ᱥᱟᱫᱚᱢ ᱪᱮᱛᱟᱱ ᱨᱮ ᱡᱟᱶᱟᱭ ᱵᱟᱹᱵᱩ ᱠᱚ ᱜᱷᱚᱲᱟᱭᱮ ᱠᱟᱱᱟ ᱟᱨ ᱩᱱᱤ ᱡᱟᱦᱟᱸᱭ ᱡᱟᱶᱟᱭ ᱵᱟᱹᱵᱩᱭᱤᱡ ᱱᱟᱦᱟᱜ ᱮᱨᱮᱞ ᱛᱮᱫ ᱠᱚᱲᱟ ᱦᱩᱭᱩᱜ ᱠᱟᱱᱟ, ᱩᱱᱤ ᱠᱚ ᱜᱷᱚᱲᱟᱭᱮ ᱠᱟᱱᱟ᱾ ᱛᱟᱦᱚᱞᱮ ᱚᱱᱟ ᱥᱮᱨᱣᱟ ᱫᱚ ᱴᱷᱤᱠ ᱜᱮᱭᱟ, ᱢᱮᱱᱠᱷᱟᱱ ᱡᱟᱦᱟᱸ ᱥᱮᱨᱣᱟ ᱨᱮᱱᱟᱜ ᱡᱟᱦᱟᱸ ᱠᱟᱹᱢᱤ, ᱫᱟᱹᱦᱲᱤ ᱦᱚᱸ ᱦᱩᱭᱩᱜᱼᱟ, ᱫᱟᱹᱦᱲᱤ ᱦᱚᱸ ᱴᱷᱤᱠ ᱜᱮᱭᱟ, ᱢᱮᱱᱠᱷᱟᱱ ᱚᱱᱮ ᱡᱟᱦᱟᱸ ᱯᱷᱩᱨ ᱠᱟᱱᱟ, ᱚᱱᱟ ᱫᱚ ᱵᱟᱝ ᱠᱟᱱᱟ, ᱥᱮ ᱚᱱᱟ ᱛᱷᱳ ᱫᱚ, ᱚᱱᱟ ᱫᱚ ᱵᱟᱝ ᱠᱟᱱᱟ ᱥᱮᱨᱣᱟ ᱨᱮᱱᱟᱜ᱾ ᱛᱟᱦᱚᱞᱮ ᱱᱚᱜᱼᱚ ᱱᱚᱝᱠᱟ ᱠᱤᱪᱷᱩ ᱡᱤᱱᱤᱥ, ᱢᱟᱱᱮ ᱠᱤᱪᱷᱩᱴᱟᱜ ᱠᱚ ᱥᱟᱵ ᱟᱠᱟᱫᱟ, ᱠᱤᱪᱷᱩ ᱫᱚᱠᱚ ᱟᱫ ᱮᱫᱟ᱾ ᱟᱫᱚ ᱚᱱᱟ ᱠᱚᱫᱚ ᱚᱠᱟ ᱚᱠᱟ ᱡᱟᱭᱜᱟ ᱠᱚᱨᱮᱱᱟᱜ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱡᱮᱢᱚᱱ ᱞᱟᱦᱟ ᱛᱮᱦᱚᱸ ᱫᱚ ᱢᱤᱫᱴᱟᱝ ᱵᱷᱤᱰᱤᱭᱳ ᱚᱱᱠᱟ ᱜᱮ ᱵᱷᱟᱭᱨᱟᱞ ᱞᱮᱱᱟ, ᱡᱟᱦᱟᱸ ᱫᱚ ᱪᱮᱴᱟᱜ ᱠᱮᱫᱮᱭᱟᱭ, ᱡᱟᱦᱟᱸ ᱫᱚ ᱚᱱᱟ ᱫᱟᱹᱣᱲᱟᱹ ᱪᱮᱛᱟᱱ ᱨᱮ ᱩᱱᱤ ᱵᱟᱹᱦᱩ ᱠᱩᱲᱤ᱾ ᱟᱨ ᱱᱤᱛᱚᱜ ᱱᱚᱰᱮ ᱧᱮᱞ ᱮᱱᱟ, ᱮᱨᱮᱞ ᱛᱮᱫ ᱠᱚᱲᱟᱭ ᱮᱢᱚᱱᱮ ᱫᱟᱹᱦᱲᱤ ᱠᱮᱫᱮᱭᱟ, ᱡᱟᱦᱟᱸ ᱫᱚ ᱵᱤᱯᱚᱫ ᱨᱮᱱᱟᱜ ᱢᱤᱫᱴᱟᱝ, ᱵᱤᱯᱚᱫ ᱦᱚᱸ ᱦᱩᱭ ᱫᱟᱲᱮᱭᱟᱜᱼᱟ ᱟᱨᱠᱤ, ᱱᱚᱝᱠᱟ᱾ ᱡᱟᱦᱟᱸ ᱫᱚ ᱫᱟᱹᱦᱲᱤ ᱠᱟᱛᱮ ᱦᱚᱴᱚᱜ ᱢᱚᱴᱚᱜ ᱮᱠᱫᱚᱢ ᱤᱭᱟᱹ ᱠᱟᱛᱮ ᱛᱚᱞ ᱠᱮᱠᱮᱱᱰᱮ ᱜᱚᱫ ᱠᱟᱫᱮᱭᱟᱭ᱾ ᱟᱫᱚ ᱱᱚᱜᱼᱚᱭ ᱡᱮ ᱱᱚᱣᱟ ᱫᱚ ᱱᱚᱝᱠᱟ ᱫᱚ ᱵᱟᱝ ᱠᱟᱱᱟ ᱥᱮ, ᱟᱵᱚᱣᱟᱜ ᱥᱮᱨᱣᱟ ᱫᱚ, ᱟᱵᱚᱣᱟᱜ ᱫᱚ ᱟᱹᱰᱤ ᱡᱩᱛ, ᱟᱹᱰᱤ ᱢᱚᱡᱽ ᱟᱨ ᱟᱹᱰᱤ ᱱᱟᱯᱟᱭ ᱟᱨᱠᱤ, ᱡᱟᱦᱟᱸ ᱫᱚ ᱩᱱᱠᱩ ᱫᱚ ᱢᱚᱬᱮ ᱵᱟᱵᱟ ᱠᱚᱜᱮ ᱚᱱᱟ ᱠᱚ ᱧᱮᱞ ᱥᱟᱢᱴᱟᱣᱟ᱾ ᱟᱫᱚ ᱱᱚᱝᱠᱟ ᱡᱚᱠᱷᱚᱱ ᱦᱩᱭᱩᱜ ᱠᱟᱱᱟ, ᱩᱱᱠᱩ ᱢᱚᱬᱮ ᱵᱟᱵᱟ ᱫᱚ ᱠᱚ ᱪᱤᱠᱟᱹ ᱠᱮᱫᱟ? ᱪᱟᱦᱟᱵ ᱠᱟᱛᱮ ᱯᱮ ᱠᱚᱭᱚᱜ ᱠᱟᱫᱟ ᱠᱤ? ᱩᱱᱠᱩ ᱫᱚ ᱪᱤᱠᱟᱹᱭ ᱫᱟᱠᱚ? ᱛᱟᱦᱚᱞᱮ ᱢᱚᱬᱮ ᱵᱟᱵᱟᱣᱟᱜ ᱥᱤᱥᱴᱮᱢ ᱛᱮᱜᱮ ᱦᱩᱭᱩᱜᱼᱟ ᱱᱚᱣᱟ ᱥᱮ ᱤᱭᱟᱹ ᱠᱚᱫᱚ, ᱵᱟᱯᱞᱟ ᱠᱚᱫᱚ᱾ ᱛᱟᱦᱚᱞᱮ ᱟᱫᱚ ᱩᱱᱠᱩ ᱢᱚᱬᱮ ᱵᱟᱵᱟ ᱜᱮ ᱵᱟᱠᱚ ᱵᱟᱰᱟᱭ ᱛᱟᱵᱚᱱᱟ ᱟᱵᱚᱨᱮᱱ᱾ ᱵᱟᱠᱷᱟᱱ ᱫᱚ ᱚᱱᱟ ᱡᱚᱠᱷᱚᱱ ᱚᱱᱠᱟᱭ ᱵᱮᱵᱚᱦᱟᱨ ᱫᱟ, ᱩᱱᱤ, "ᱮᱭ ᱵᱟᱹᱵᱩ, ᱚᱱᱠᱟ ᱫᱚ ᱵᱟᱠᱚ ᱵᱮᱵᱚᱦᱟᱨᱟ, ᱮᱭ", ᱚᱱᱟ ᱫᱚ ᱢᱤᱫᱴᱟᱝ ᱱᱤᱨᱫᱮᱥ ᱪᱟᱞᱟᱜᱼᱟ ᱞᱟᱛᱟᱨ ᱠᱷᱚᱱ, "ᱢᱟ ᱱᱤᱛᱚᱜ ᱫᱚ ᱱᱚᱝᱠᱟᱭ ᱢᱮ, ᱱᱤᱛᱚᱜ ᱫᱚ ᱦᱟᱱᱠᱟᱭ ᱢᱮ, ᱦᱮᱸ, ᱱᱤᱛᱚᱜ ᱫᱚ ᱥᱤᱸᱫᱩᱨ ᱢᱟ ᱚᱛ ᱨᱮ ᱜᱤᱰᱤᱭ ᱢᱮ, ᱱᱚᱝᱠᱟ ᱠᱟᱛᱮ ᱛᱟᱨᱯᱚᱨᱮ ᱢᱟ ᱤᱭᱟᱹ ᱮᱢᱟᱭ ᱢᱮ᱾" ᱨᱟᱱᱟ ᱜᱚᱢᱠᱮ, ᱱᱤᱨᱫᱮᱥ ᱢᱟᱛᱚ ᱞᱟᱛᱟᱨ ᱠᱷᱚᱱᱟᱜ ᱜᱮ ᱪᱟᱞᱟᱜ ᱠᱟᱱᱟ ᱡᱮ ᱯᱷᱩᱨᱟᱭ ᱢᱮ, ᱧᱮᱞᱚᱜ ᱠᱟᱱᱟ᱾ ᱦᱮᱸ, ᱟᱪᱪᱷᱟ, ᱟᱪᱪᱷᱟ, ᱛᱟᱨ ᱢᱟᱱᱮ ᱪᱤᱠᱟᱹᱭᱮᱱᱟ? ᱩᱱᱠᱩ ᱡᱟᱦᱟᱸᱭ ᱞᱟᱛᱟᱨ ᱨᱮ ᱢᱮᱱᱟᱜ ᱠᱚᱣᱟ, ᱡᱟᱦᱟᱸᱭ ᱢᱟᱹᱡᱷᱤ ᱵᱟᱵᱟ ᱠᱚ ᱦᱮᱱᱟᱜ ᱠᱚᱣᱟ, ᱥᱮ ᱡᱟᱦᱟᱸᱭ ᱠᱚ ᱩᱱᱠᱩ ᱜᱟᱶᱞᱟ ᱠᱚ, ᱢᱟᱱᱮ ᱩᱱᱠᱩ ᱠᱚ ᱟᱫ ᱟᱠᱟᱱᱟ, ᱩᱱᱠᱩ ᱜᱮ ᱵᱟᱠᱚ ᱵᱟᱰᱟᱭᱟ᱾ ᱢᱟᱱᱮ ᱩᱱᱠᱩ ᱜᱮᱛᱚ ᱥᱮᱨᱣᱟ ᱠᱚᱫᱚ ᱠᱚ ᱥᱟᱵ ᱫᱚᱦᱚᱭᱟ᱾ ᱟᱫᱚ ᱩᱱᱠᱩ ᱜᱮ ᱡᱩᱫᱤ ᱵᱟᱭ ᱵᱟᱰᱟᱭ ᱠᱷᱟᱱ, ᱦᱟᱹᱱᱤ ᱫᱚ ᱪᱮᱛᱟᱱ ᱨᱤᱱᱤᱡ ᱫᱚ ᱪᱮᱫ ᱮ ᱪᱤᱠᱟᱹᱭᱟ? ᱦᱟᱹᱱᱤ ᱫᱚ ᱚᱱᱠᱟ ᱠᱚ ᱢᱮᱛᱟᱭ ᱠᱟᱱᱟ, ᱚᱱᱠᱟ ᱜᱮ ᱠᱟᱹᱢᱤᱭᱮᱫᱟᱭ᱾ ᱟᱫᱚ ᱱᱩᱜᱼᱩ ᱱᱩᱠᱩ ᱯᱳᱭᱞᱳ ᱢᱟᱱᱮ ᱵᱟᱰᱟᱭ ᱫᱚᱨᱠᱟᱨ ᱠᱟᱱᱟ, ᱱᱩᱜᱼᱩ ᱱᱩᱠᱩ ᱢᱟᱱᱮ ᱥᱤᱠᱷᱱᱟᱹᱛ ᱮᱢ ᱫᱚᱨᱠᱟᱨ ᱠᱟᱱᱟ᱾ ᱟᱫᱚ ᱟᱵᱚ ᱦᱚᱸᱛᱚ ᱥᱤᱠᱷᱱᱟᱹᱛ ᱨᱮᱱᱟᱜ ᱢᱤᱫᱴᱟᱝ ᱰᱟᱦᱟᱨ ᱦᱚᱸ ᱵᱟᱹᱱᱩᱜᱼᱟ ᱡᱮ ᱢᱟᱹᱡᱷᱤ ᱵᱟᱵᱟ ᱠᱚ ᱪᱮᱫ ᱞᱮᱠᱟ ᱠᱟᱛᱮᱫ ᱢᱟᱱᱮ ᱱᱩᱠᱩ ᱢᱤᱫᱴᱟᱝ ᱚᱱᱟ ᱜᱚᱱᱰᱤ ᱵᱷᱤᱛᱨᱤ ᱥᱮ ᱚᱱᱟ ᱜᱟᱨ ᱨᱮᱠᱚ ᱛᱟᱦᱮᱱᱟ, ᱚᱱᱠᱟᱱᱟᱜ ᱥᱚᱝᱜᱚᱴᱷᱚᱱ ᱛᱚ ᱵᱟᱹᱱᱩᱜᱼᱟ᱾ ᱚᱱᱠᱟᱱᱟᱜ ᱛᱚ ᱠᱟᱹᱢᱤ ᱵᱟᱝ ᱦᱩᱭᱩᱜ ᱠᱟᱱᱟ᱾ ᱱᱤᱛᱚᱜ ᱛᱚ ᱟᱵᱚᱨᱮᱱ ᱴᱷᱮᱱ ᱫᱚᱢᱮ ᱥᱚᱝᱜᱚᱴᱷᱚᱱ, ᱟᱨ ᱡᱚᱛᱚ ᱜᱮ ᱥᱚᱝᱜᱚᱴᱷᱚᱱ ᱨᱮᱱ ᱪᱤᱠᱟᱹᱭ ᱫᱟᱠᱚ, ᱢᱟᱱᱮ ᱤᱧ ᱪᱮᱫ ᱞᱟᱹᱭᱟ, ᱢᱟᱱᱮ ᱢᱚᱥᱛᱟᱱᱤᱭ ᱫᱟᱠᱚ ᱥᱚᱝᱜᱚᱴᱷᱚᱱ ᱨᱮ᱾ ᱠᱤᱱᱛᱩ ᱚᱨᱤᱡᱤᱱᱟᱞ ᱡᱟᱦᱟᱸ ᱱᱩᱠᱩ ᱢᱟᱱᱮ ᱢᱤᱫᱴᱟᱝ ᱥᱩᱛᱟᱹᱢ ᱛᱮ ᱢᱤᱫᱴᱟᱝ ᱟᱹᱨᱤ ᱜᱩᱱᱰᱤ ᱨᱮ ᱛᱚᱞ ᱠᱚ ᱦᱩᱭᱩᱜᱼᱟ, ᱚᱱᱠᱟᱱᱟᱜ ᱥᱚᱝᱜᱚᱴᱷᱚᱱ ᱛᱚ ᱵᱟᱝ ᱠᱟᱹᱢᱤᱜ ᱠᱟᱱᱟ, ᱵᱟᱝ ᱠᱟᱹᱢᱤᱜ ᱠᱟᱱᱟ᱾ ᱛᱟᱦᱚᱞᱮ ᱱᱚᱜᱼᱚ ᱱᱟ ᱩᱱᱠᱩ ᱡᱟᱦᱟᱸ ᱠᱚ ᱟᱫᱚᱜ ᱠᱟᱱᱟ ᱥᱮ ᱩᱱᱠᱩ ᱟᱫᱚ ᱵᱟᱵᱚ ᱥᱟᱵ ᱫᱚᱦᱚ ᱫᱟᱲᱮᱭᱟᱠᱚ ᱠᱟᱱᱟ᱾ ᱟᱫᱚ ᱚᱱᱟᱛᱮ ᱥᱮᱨᱣᱟ ᱦᱚᱸ ᱪᱤᱠᱟᱹᱜ ᱠᱟᱱᱟ, ᱦᱟᱸᱰᱮᱱᱟᱜ ᱥᱮᱨᱣᱟ ᱢᱤᱫ ᱨᱚᱠᱚᱢᱚᱜ ᱠᱟᱱᱟ, ᱱᱚᱰᱮᱱᱟᱜ ᱢᱤᱫ ᱨᱚᱠᱚᱢᱚᱜ ᱠᱟᱱᱟ, ᱟᱵᱚ ᱟᱨ ᱢᱤᱫ ᱴᱷᱮᱱᱟᱜ ᱢᱤᱫ ᱨᱚᱠᱚᱢᱚᱜ ᱠᱟᱱᱟ᱾ ᱛᱟᱦᱚᱞᱮ ᱵᱤᱦᱟᱨ ᱨᱮᱱᱟᱜ ᱢᱤᱫ, ᱩᱲᱤᱥᱥᱟ ᱨᱮᱱᱟᱜ ᱢᱤᱫ, ᱟᱥᱟᱢ ᱨᱮᱱᱟᱜ ᱢᱤᱫ, ᱵᱮᱝᱜᱚᱞ ᱨᱮᱱᱟᱜ ᱢᱤᱫ, ᱱᱚᱝᱠᱟᱜ ᱠᱟᱱᱟ᱾ ᱱᱚᱣᱟ ᱢᱤᱫ ᱫᱚ ᱵᱟᱝ, ᱢᱟᱱᱮ ᱵᱷᱤᱱᱟᱹ ᱵᱷᱤᱱᱟᱹ ᱡᱟᱦᱟᱸ ᱟᱨᱠᱤ ᱵᱷᱤᱱᱟᱹᱜ ᱠᱟᱱᱟ, ᱚᱱᱟ ᱵᱷᱤᱱᱟᱹ ᱫᱚ ᱵᱟᱝ ᱦᱩᱭ ᱠᱚᱜᱼᱟ, ᱚᱱᱟ ᱫᱚ ᱡᱷᱚᱛᱚ ᱜᱮ ᱢᱤᱫ ᱦᱩᱭ ᱠᱚᱜᱼᱟ᱾ ᱦᱮᱸ, ᱟᱥᱟᱢ ᱨᱮᱱᱟᱜ ᱡᱟᱦᱟᱸ, ᱩᱲᱤᱥᱥᱟ ᱨᱮᱦᱚᱸ, ᱢᱮᱱᱠᱷᱟᱱ ᱱᱚᱜᱼᱚ ᱱᱚᱣᱟ ᱠᱟᱨᱚᱱ ᱛᱮᱜᱮ ᱱᱚᱜᱼᱚᱭ ᱵᱟᱠᱚ ᱵᱩᱡᱽ ᱫᱟᱲᱮᱭᱟᱜ ᱠᱟᱱᱟ, ᱱᱚᱜᱼᱚᱭ ᱡᱮᱢᱚᱱ ᱠᱚ ᱟᱫ ᱜᱚᱫ ᱠᱟᱜ ᱠᱟᱱᱟ᱾ ᱚᱸᱰᱮ ᱡᱮᱢᱚᱱ ᱴᱷᱮᱠᱟ ᱨᱮ ᱠᱚ ᱛᱩᱞᱮ ᱠᱟᱱᱟ, ᱴᱷᱮᱠᱟ ᱠᱟᱱᱟ ᱠᱤ? ᱟᱫᱚ ᱵᱟᱝ ᱠᱟᱱᱟ ᱴᱷᱮᱠᱟ ᱫᱚ᱾ ᱟᱫᱚ ᱠᱚ ᱞᱟᱹᱭᱫᱟ, "ᱵᱟᱝ, ᱟᱞᱮ ᱥᱮᱫ ᱫᱚ ᱚᱱᱠᱟ, ᱱᱩᱠᱩ ᱥᱮᱫ ᱫᱚ ᱚᱱᱠᱟ᱾" ᱚᱱᱠᱟ ᱫᱚ ᱵᱟᱝ ᱠᱟᱱᱟ, ᱠᱟᱨᱚᱱ ᱚᱱᱟ ᱨᱮᱱᱟᱜ ᱫᱚ ᱡᱷᱚᱛᱚ ᱜᱮ ᱱᱚᱣᱟ ᱥᱮᱨᱣᱟ ᱠᱚᱫᱚ ᱢᱤᱫᱴᱟᱝ ᱡᱟᱭᱜᱟ ᱠᱷᱚᱱ ᱜᱮᱛᱚ ᱮᱛᱚᱦᱚᱵ ᱠᱟᱱᱟ, ᱠᱤᱱᱛᱩ ᱡᱚᱠᱷᱚᱱ ᱜᱮ ᱢᱟᱨᱮ ᱤᱫᱤᱭ ᱠᱟᱱᱟ ᱥᱮ, ᱢᱟᱨᱮ ᱤᱫᱤᱭ ᱠᱟᱱᱟ, ᱡᱚᱛᱚ ᱜᱮ ᱩᱱᱟᱹᱜ ᱜᱮ ᱱᱚᱜᱼᱚ ᱱᱚᱝᱠᱟ ᱢᱟᱱᱮ ᱵᱟᱝ ᱵᱟᱲᱟᱭ ᱛᱮ ᱯᱷᱩᱨ ᱡᱮᱢᱚᱱ ᱯᱷᱩᱨ ᱜᱚᱫ ᱠᱟᱜ ᱠᱟᱱᱟ᱾ ᱦᱮᱸ, ᱟᱫᱚ ᱚᱱᱟ ᱫᱚ, ᱚᱱᱟ ᱡᱩᱫᱤᱢ ᱞᱟᱹᱭᱟ ᱡᱮ, "ᱵᱟᱝ, ᱟᱞᱮ ᱥᱮᱫ ᱫᱚ ᱚᱱᱟ ᱠᱟᱱᱟ, ᱟᱞᱮ ᱜᱮ ᱚᱱᱟ ᱜᱮ ᱥᱮᱨᱣᱟ ᱠᱟᱱᱟ", ᱚᱱᱟ ᱠᱤ ᱵᱟᱛᱟᱣ ᱜᱟᱱᱚᱜᱼᱟ? ᱵᱟᱭ ᱜᱟᱱᱚᱜᱼᱟ᱾ ᱟᱫᱚ ᱚᱱᱟ ᱞᱮᱠᱟ ᱠᱷᱟᱹᱛᱤᱨ ᱤᱧ ᱫᱩᱧ ᱞᱟᱹᱭᱟ, ᱱᱚᱣᱟ ᱠᱚ ᱡᱟᱦᱟᱸ ᱱᱚᱜᱼᱚᱭ ᱱᱤᱛᱚᱜ ᱫᱚ ᱵᱷᱟᱭᱨᱟᱞᱚᱜ ᱠᱟᱱᱟ ᱡᱟᱦᱟᱸ ᱱᱚᱣᱟ ᱠᱚ, ᱢᱟᱱᱮ ᱥᱟᱹᱨᱤᱜᱮ ᱱᱚᱣᱟ ᱠᱚ ᱢᱤᱫ ᱫᱚᱨᱠᱟᱨ ᱠᱟᱱᱟ ᱱᱤᱛᱚᱜ ᱫᱚ ᱱᱟᱦᱟᱜ᱾ ᱟᱫᱚ ᱚᱱᱟ ᱫᱚ ᱢᱤᱫ ᱫᱚᱨᱠᱟᱨ ᱞᱟᱹᱜᱤᱫ ᱛᱮᱫᱚ ᱠᱟᱹᱢᱤ ᱦᱩᱭᱩᱜᱼᱟ, ᱟᱨ ᱠᱟᱹᱢᱤ ᱫᱚ ᱦᱩᱭᱩᱜ ᱠᱟᱱᱟ ᱥᱚᱝᱜᱚᱴᱷᱚᱱᱮ ᱠᱟᱹᱢᱤᱭᱟ, ᱡᱮ ᱱᱚᱜᱼᱚ ᱱᱟ ᱥᱮᱨᱣᱟ ᱠᱟᱱᱟ, ᱱᱚᱣᱟᱛᱮ ᱦᱤᱡᱩᱜ ᱛᱟᱵᱚᱱ ᱯᱮ, ᱢᱤᱫᱴᱟᱝ ᱥᱚᱴᱷᱤᱠ ᱢᱤᱫᱴᱟᱝ ᱰᱟᱦᱟᱨ ᱛᱮ ᱛᱟᱲᱟᱢ ᱠᱟᱜᱼᱟᱭ, ᱩᱱᱤ ᱦᱚᱲᱮ ᱵᱩᱡᱷᱟᱹᱣ ᱤᱫᱤ ᱠᱚᱣᱟ ᱟᱨ ᱚᱱᱟ ᱨᱮᱠᱚ ᱦᱤᱡᱩᱜᱼᱟ᱾ ᱟᱫᱚ ᱡᱟᱭᱦᱳᱠ, ᱚᱱᱟ ᱨᱮᱱᱟᱜ ᱫᱚ ᱠᱤᱪᱷᱩ ᱫᱚ ᱦᱚᱭᱛᱳ ᱱᱩᱠᱩ ᱠᱟᱹᱢᱤ ᱠᱟᱱᱟ ᱠᱚ, ᱟᱨ ᱠᱤᱪᱷᱩ ᱥᱚᱝᱜᱚᱴᱷᱚᱱ ᱫᱚ ᱦᱚᱭᱛᱳ ᱢᱤᱫ ᱵᱟᱨ, ᱟᱫᱚ ᱩᱱᱠᱩ ᱫᱚ ᱮᱠᱫᱚᱢ ᱢᱟᱱᱮ ᱫᱚᱢᱮ ᱫᱚ ᱵᱟᱠᱚ ᱵᱟᱹᱲᱛᱤ ᱵᱟᱠᱚ ᱠᱟᱹᱢᱤ ᱫᱟᱲᱮᱭᱟᱜ ᱠᱟᱱᱟ᱾ ᱟᱨ ᱚᱱᱠᱟᱱᱟᱜ ᱫᱚ, ᱟᱫᱚ ᱱᱩᱠᱩ ᱜᱮ ᱢᱟᱱᱮ ᱡᱩᱫᱤ ᱦᱟᱯᱮᱱ ᱫᱤᱱ ᱨᱮ ᱚᱱᱠᱟ ᱠᱚ ᱠᱟᱹᱢᱤ ᱫᱟᱲᱮᱭᱟᱜᱼᱟ, ᱟᱥᱚᱭᱟᱹᱧ ᱛᱟᱦᱚᱞᱮ ᱢᱤᱫᱴᱟᱝ ᱡᱟᱭᱜᱟ ᱨᱮ ᱱᱩᱠᱩ ᱠᱚ ᱢᱤᱫ ᱫᱟᱲᱮᱭᱟᱜᱼᱟ ᱥᱮᱠᱚ ᱟᱹᱜᱩ ᱫᱟᱲᱮᱭᱟᱜᱼᱟ, ᱱᱚᱣᱟᱜᱤᱧ ᱞᱟᱹᱭᱟ᱾ ᱪᱚᱞᱚ, ᱮᱠᱟᱞ ᱨᱟᱭᱱᱟᱛᱷ ᱜᱚᱢᱠᱮ, ᱵᱩᱡᱷᱟᱹᱣ ᱮᱱᱟ, ᱟᱭᱢᱟ ᱥᱟᱨᱦᱟᱣ᱾ ᱦᱮᱸ, ᱥᱟᱨᱦᱟᱣ᱾ ᱮᱠᱟᱞ, ᱡᱚᱦᱟᱨ ᱡᱟᱦᱟᱸ ᱞᱮᱠᱟ ᱨᱟᱭᱱᱟᱛᱷ ᱜᱚᱢᱠᱮᱭᱟᱜ ᱠᱟᱛᱷᱟ ᱵᱚᱱ ᱟᱸᱡᱚᱢ ᱠᱮᱫᱟ, ᱡᱟᱦᱟᱸ ᱞᱮᱠᱟ ᱚᱱᱟ ᱯᱷᱩᱨ ᱮᱫᱟ ᱠᱤᱱ, ᱤᱨᱤᱞ ᱛᱮᱫ ᱠᱚᱲᱟ ᱥᱮ ᱟᱡ ᱛᱮᱧᱟᱝ ᱮ ᱯᱷᱩᱨᱟᱭ ᱠᱟᱱᱟ, ᱤᱨᱤᱞ ᱛᱮᱫ ᱠᱚᱲᱟ ᱦᱚᱸᱭ ᱯᱷᱩᱨ ᱮᱫᱟᱭ᱾ ᱱᱚᱜᱼᱚᱭ ᱱᱚᱣᱟ ᱡᱟᱦᱟᱸ ᱪᱤᱛᱟᱹᱨ ᱥᱟᱢᱟᱝ ᱨᱮ ᱦᱤᱡᱩᱜ ᱠᱟᱱᱟ, ᱱᱚᱣᱟ ᱫᱚ ᱮᱠᱟᱞ ᱜᱮ ᱥᱟᱱᱛᱟᱲ ᱥᱚᱢᱟᱡᱽ ᱨᱮᱱᱟᱜ ᱵᱟᱝ ᱠᱟᱱᱟ, ᱵᱟᱝ ᱠᱚ ᱮᱠᱥᱮᱯᱴ ᱮᱫ᱾ ᱠᱟᱛᱷᱟ ᱵᱚᱱ ᱧᱤᱫᱟ ᱟᱨ ᱵᱟᱱᱟᱨ ᱜᱚᱢᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫ ᱠᱤᱱᱟ, ᱵᱷᱚᱵᱮᱱᱫᱚᱨ ᱜᱚᱢᱠᱮ ᱩᱲᱤᱥᱥᱟ ᱠᱷᱚᱱᱟᱜ, ᱚᱱᱟ ᱥᱟᱶᱛᱮ ᱳᱭᱮᱥᱴ ᱵᱮᱝᱜᱚᱞ ᱠᱷᱚᱱᱟᱜ ᱥᱤᱛᱩᱞᱟᱞ ᱜᱚᱢᱠᱮ ᱡᱚᱯᱲᱟᱣ ᱨᱮ ᱢᱮᱱᱟᱜ ᱟᱠᱟᱫᱮᱭᱟ᱾ ᱮᱛᱚᱦᱚᱵ ᱨᱮᱵᱚᱱ ᱟᱸᱡᱚᱢ ᱞᱮᱜᱮ ᱵᱷᱚᱵᱮᱱᱫᱚᱨ ᱜᱚᱢᱠᱮ ᱪᱮᱫ ᱮ ᱞᱟᱹᱞᱟᱹᱭ ᱠᱟᱱᱟᱭ ᱱᱚᱣᱟ ᱮᱠᱡᱟᱠᱴᱞᱤ ᱡᱟᱦᱟᱸ ᱪᱤᱛᱟᱹᱨ ᱵᱷᱟᱭᱨᱟᱞᱚᱜ ᱠᱟᱱᱟ ᱱᱚᱣᱟ ᱤᱫᱤ ᱠᱟᱛᱮ᱾ ᱡᱚᱦᱟᱨ, ᱡᱚᱦᱟᱨ, ᱡᱚᱦᱟᱨ᱾ ᱮᱠᱟᱞ, ᱵᱷᱚᱵᱮᱱᱫᱚᱨ ᱜᱚᱢᱠᱮ, ᱱᱮ ᱜᱷᱟᱹᱲᱤᱡ ᱥᱳᱥᱟᱞ ᱢᱤᱰᱤᱭᱟ ᱨᱮ ᱡᱟᱦᱟᱸ ᱞᱮᱠᱟ ᱵᱷᱤᱰᱤᱭᱳ ᱠᱚ ᱵᱷᱟᱭᱨᱟᱞᱚᱜ ᱠᱟᱱᱟ ᱦᱟᱸᱜ, ᱡᱟᱦᱟᱸᱧ ᱵᱷᱮᱡᱟᱣᱟᱫ ᱵᱤᱱᱟ, ᱧᱮᱞ ᱠᱮᱫᱟ ᱵᱤᱱ, ᱡᱟᱦᱟᱸ ᱨᱮᱫᱚ ᱧᱮᱞᱚᱜ ᱠᱟᱱᱟ ᱤᱨᱤᱞ ᱛᱮᱫ ᱠᱚᱲᱟ ᱟᱨ ᱟᱡ ᱛᱮᱧᱟᱝ ᱦᱚᱸᱜᱼᱚᱭ ᱯᱷᱩᱨ ᱡᱚᱝᱟᱜ ᱠᱟᱱᱟ ᱠᱤᱱ, ᱪᱮᱫ ᱠᱤᱱ ᱴᱟᱜᱩᱢ ᱟᱠᱟᱫᱟ, ᱡᱚᱢ ᱟᱠᱟᱫᱟ ᱠᱤᱱ ᱟᱨ ᱯᱷᱩᱨ ᱡᱚᱝᱟᱜ ᱠᱟᱱᱟ ᱠᱤᱱ᱾ ᱟᱨ ᱚᱱᱮ ᱫᱟᱦᱲᱤ ᱡᱟᱦᱟᱸ ᱦᱟᱸᱜ ᱠᱚ ᱧᱮᱞ ᱟᱠᱟᱱᱟ, ᱡᱮ ᱪᱟᱯᱟᱞ ᱟᱠᱚ, ᱚᱱᱟᱨᱮ ᱧᱮᱞᱚᱜ ᱠᱟᱱᱟ ᱫᱚᱢᱮ ᱡᱳᱨ ᱛᱮ ᱢᱚᱪᱲᱟ ᱢᱩᱪᱲᱤ ᱠᱟᱛᱮᱫ ᱮ ᱛᱚᱞᱟᱭ ᱠᱟᱱᱟ᱾ ᱮᱱᱠᱷᱟᱱ ᱪᱮᱫ ᱮᱢ ᱞᱟᱹᱭᱟ ᱱᱚᱣᱟ ᱵᱷᱤᱰᱤᱭᱳ ᱪᱮᱛᱟᱱ ᱨᱮ? ᱟᱫᱚ ᱟᱵᱚ ᱱᱟᱦᱟᱜ ᱯᱨᱚᱛᱷᱚᱢ ᱱᱟᱦᱟᱜ ᱵᱚᱱ ᱱᱚᱣᱟ ᱱᱟᱦᱟᱜ ᱵᱚᱱ ᱢᱮᱱᱟ, ᱟᱹᱞᱤᱧ ᱱᱟᱦᱟᱜ ᱱᱚᱣᱟ ᱞᱤᱧ ᱢᱮᱱᱮᱜᱼᱟ, ᱛᱮᱦᱮᱧ ᱚᱱᱮ ᱢᱟᱲᱟᱝ ᱨᱮᱵᱚᱱ ᱧᱮᱞ ᱠᱮᱜᱼᱟ, ᱚᱱᱮ ᱱᱟᱦᱟᱜ ᱞᱤᱧ ᱧᱮᱞ ᱠᱮᱜᱼᱟ ᱚᱱᱟ ᱵᱷᱤᱰᱤᱭᱳ ᱨᱮ, ᱦᱮᱸ, ᱡᱮ ᱞᱚᱴᱟ ᱫᱟᱜ ᱛᱮ ᱩᱞ ᱥᱟᱠᱟᱢ ᱠᱟᱱ ᱜᱮᱭᱟ ᱯᱟᱞᱮ, ᱚᱱᱟᱛᱮ ᱛᱤᱨᱯᱤ ᱠᱮᱫᱮᱭᱟᱭ᱾ ᱟᱫᱚ ᱛᱤᱨᱯᱤ ᱪᱮᱫ ᱠᱷᱟᱹᱛᱤᱨ ᱵᱚ ᱛᱤᱨᱯᱤ ᱠᱚᱣᱟ ᱵᱟᱹᱵᱩ, ᱢᱟᱥᱮ ᱞᱟᱹᱭ ᱢᱮ? ᱥᱩᱫᱽᱫᱷᱤᱠᱚᱨᱚᱱ ᱠᱷᱟᱹᱛᱤᱨ ᱛᱮ, ᱢᱟᱱᱮ ᱡᱟᱦᱟᱱᱟᱜ᱾ ᱦᱳᱭ, ᱚᱱᱟ ᱫᱚ ᱟᱵᱚ ᱥᱟᱹᱨᱤ ᱛᱮᱫᱚ ᱢᱮᱱᱟ, ᱛᱮᱦᱮᱧ ᱟᱵᱚ ᱫᱚᱵᱚ ᱡᱟᱹᱛᱤ ᱠᱚᱣᱟ ᱟᱵᱚ ᱫᱚ᱾ ᱛᱟᱢᱵᱟ ᱛᱩᱨᱥᱤ ᱩᱞ ᱰᱷᱟᱹᱨᱣᱟᱹᱜ ᱛᱮᱵᱚ ᱡᱟᱹᱛᱤ ᱠᱚᱣᱟ ᱟᱵᱚ ᱫᱚ ᱱᱟᱦᱟᱜ, ᱫᱟᱜ ᱛᱮ, ᱢᱟᱱᱮ, ᱡᱟᱹᱛᱤ ᱠᱚᱣᱟ ᱵᱚᱱ᱾ ᱟᱨ ᱡᱟᱹᱛᱤ ᱠᱟᱛᱮ ᱫᱚ ᱯᱷᱩᱨ ᱨᱮᱭᱟᱜ ᱵᱮᱵᱚᱥᱛᱷᱟ ᱫᱚ, ᱚᱱᱟ ᱫᱚ ᱵᱟᱝᱵᱚᱱ ᱩᱭᱦᱟᱹᱨ ᱥᱮᱴᱮᱨ ᱟᱠᱟᱫ ᱠᱷᱟᱹᱛᱤᱨ ᱵᱚ ᱯᱷᱩᱯᱷᱩᱨ ᱠᱟᱱᱟ᱾ ᱢᱤᱫᱴᱟᱝ ᱱᱚᱰᱮ ᱠᱟᱱᱰᱚ ᱜᱮᱭᱟᱱ ᱵᱚᱱ ᱠᱷᱟᱴᱟᱣᱟ, ᱡᱩᱫᱤ ᱟᱵᱚ ᱵᱚᱱ ᱯᱷᱩᱨ ᱠᱮᱫᱮᱭᱟ, ᱮᱱᱠᱷᱟᱱ ᱵᱚᱱ ᱡᱟᱹᱛᱤ ᱠᱮᱫᱮᱭᱟ ᱪᱮᱫ ᱠᱷᱟᱹᱛᱤᱨ? ᱡᱩᱫᱤ ᱩᱱᱤ ᱵᱚᱱ ᱯᱷᱩᱨᱟᱭ ᱨᱮᱭᱟᱜ ᱠᱟᱛᱷᱟ ᱢᱮᱱᱟᱜᱼᱟ, ᱯᱷᱩᱨ ᱫᱚ ᱱᱟᱜ ᱛᱷᱩ ᱥᱟᱶ ᱥᱚᱢᱟᱱᱟ᱾ ᱦᱮᱸ, ᱦᱮᱸ᱾ ᱮᱱᱠᱷᱟᱱ ᱡᱩᱫᱤ ᱵᱚᱱ ᱯᱷᱩᱨᱟᱭ ᱠᱟᱱᱟ, ᱡᱟᱹᱛᱤ ᱠᱟᱱᱟ ᱵᱚᱱ ᱪᱮᱫ ᱠᱷᱟᱹᱛᱤᱨ? ᱮᱱᱠᱷᱟᱱ ᱱᱚᱣᱟ ᱢᱤᱫᱴᱟᱝ ᱢᱟᱨᱟᱝ ᱠᱩᱠᱞᱤ ᱠᱟᱱᱟ ᱡᱮ ᱛᱮᱦᱮᱧᱟᱜ ᱥᱚᱢᱟᱡᱽ ᱱᱟᱜ ᱛᱟᱵᱚᱱ ᱡᱟᱦᱟᱸ ᱞᱮᱠᱟᱱ ᱵᱮᱵᱚᱥᱛᱷᱟ ᱠᱚ ᱪᱟᱹᱞᱩ ᱤᱫᱤᱭᱮᱜᱼᱟ, ᱱᱚᱣᱟ ᱠᱚᱫᱚ ᱟᱹᱰᱤ ᱜᱟᱹᱦᱤᱨ ᱛᱮ ᱪᱟᱨᱪᱟ ᱞᱮ ᱮᱱᱟᱝ᱾ ᱛᱮᱦᱮᱧ ᱱᱚᱣᱟ ᱠᱟᱛᱷᱟ ᱫᱚ ᱵᱟᱯᱞᱟ ᱪᱮᱫ ᱠᱟᱱᱟ, ᱥᱟᱞᱟ ᱫᱟᱹᱲᱦᱤ ᱪᱮᱫ ᱠᱟᱱᱟ, ᱚᱱᱟ ᱡᱮ ᱛᱮᱦᱮᱧ ᱟᱵᱚ ᱠᱚ ᱯᱷᱩᱨᱩᱜ ᱠᱟᱱᱟ, ᱱᱚᱣᱟ ᱪᱮᱫ ᱵᱤᱠᱨᱩᱛᱤᱜ ᱠᱟᱱᱟ ᱪᱮ ᱜᱟᱱᱚᱜ ᱠᱟᱱᱟ, ᱱᱚᱣᱟ ᱠᱚ ᱪᱟᱨᱪᱟᱭ ᱫᱚᱨᱠᱟᱨ ᱠᱟᱱᱟ᱾ ᱟᱨ ᱚᱱᱟ ᱵᱷᱤᱰᱤᱭᱳ ᱨᱮ ᱚᱱᱟᱛᱮ ᱟᱫᱚ ᱱᱚᱣᱟ ᱠᱟᱛᱷᱟ ᱡᱟᱦᱟᱸ ᱵᱤᱱ ᱢᱮᱱ ᱠᱮᱫ, ᱱᱚᱣᱟ ᱫᱚ ᱱᱟᱜ ᱟᱹᱞᱤᱧᱟᱜ ᱦᱩᱫᱤᱥ ᱛᱮᱫᱚ ᱱᱟᱜ ᱱᱚᱣᱟ ᱫᱚ ᱚᱠᱟ ᱵᱮᱲᱟ ᱠᱷᱚᱱ ᱪᱚᱝ ᱱᱟᱜ ᱠᱚ ᱦᱩᱲᱟᱹᱜ ᱟᱠᱟᱱᱟ᱾ ᱠᱤᱱᱛᱩ ᱱᱚᱣᱟ ᱨᱮᱭᱟᱜ ᱠᱟᱛᱷᱟ ᱫᱚ ᱱᱟᱜ ᱡᱚᱛᱷᱟᱛ ᱠᱟᱛᱷᱟ ᱫᱚ ᱵᱟᱝ ᱠᱟᱱᱟ᱾ ᱚᱱᱟ ᱫᱚ ᱵᱤᱥᱲᱤ ᱞᱮᱠᱷᱟᱱ ᱚᱰᱚᱠᱚᱜᱼᱟ, ᱟᱨᱦᱚᱸ ᱪᱮᱫ ᱠᱚᱪᱚᱝ ᱚᱰᱚᱠᱚᱜᱼᱟ᱾ ᱟᱫᱚ ᱚᱱᱟ ᱯᱷᱳᱱ ᱛᱮᱢᱟ ᱱᱟᱜ ᱩᱱᱟᱹᱜ ᱰᱷᱮᱨ ᱠᱟᱛᱷᱟ ᱢᱟ ᱵᱟᱹᱧ ᱵᱤᱥᱲᱤ ᱫᱟᱲᱮᱭᱟᱵᱤᱱᱟ᱾ ᱡᱩᱫᱤ ᱚᱱᱮ ᱠᱚ ᱢᱮᱱᱟ ᱫᱩᱯᱲᱩᱵ ᱠᱟᱛᱮ ᱦᱩᱱᱟᱹᱝ ᱱᱚᱣᱟ ᱠᱚᱫᱚ ᱵᱚᱱ ᱪᱟᱨᱪᱟᱭ ᱠᱷᱟᱱ ᱦᱩᱱᱟᱹᱝ ᱟᱵᱚᱨᱮᱱ ᱡᱟᱦᱟᱸ ᱜᱮ ᱥᱟᱶᱛᱟᱨᱤ ᱟᱹᱜᱩᱣᱟᱹᱱᱫᱟᱨ ᱠᱚ ᱢᱮᱱᱟᱜ ᱠᱚᱣᱟ, ᱵᱟᱠᱷᱟᱱ ᱢᱟᱹᱡᱷᱤ ᱵᱟᱵᱟ ᱠᱚ ᱢᱮᱱᱟᱜ ᱠᱚᱣᱟ, ᱟᱨ ᱵᱟᱠᱷᱟᱱ ᱡᱟᱦᱟᱸᱭ ᱜᱮ ᱥᱟᱶᱛᱟ ᱨᱮᱭᱟᱜ ᱠᱚ ᱪᱟᱨᱪᱟᱭᱮᱫᱼᱟ, ᱩᱱᱠᱩ ᱛᱩᱞᱩᱡ ᱦᱩᱱᱟᱹᱝ ᱫᱩᱯᱲᱩᱵ ᱠᱟᱛᱮ ᱱᱚᱣᱟ ᱠᱟᱛᱷᱟ ᱠᱚᱫᱚ ᱫᱤᱥᱚᱢ ᱦᱚᱲ ᱦᱩᱱᱟᱹᱝ ᱯᱷᱚᱴᱮᱞ ᱟᱠᱚ ᱠᱷᱟᱱ ᱜᱟᱱᱚᱜ ᱠᱟᱱᱟ ᱪᱮ ᱵᱟᱝᱟ, ᱪᱟᱨᱪᱟ ᱞᱮᱠᱷᱟᱱ ᱧᱟᱢ ᱚᱰᱚᱠᱚᱜ ᱜᱮᱭᱟ ᱯᱟᱞᱮ᱾ ᱟᱨ ᱚᱱᱟ ᱫᱟᱹᱲᱦᱤ ᱨᱮᱭᱟᱜ ᱠᱟᱛᱷᱟ ᱱᱟᱜ ᱡᱟᱦᱟᱸ ᱢᱤᱫᱴᱟᱝ ᱚᱸᱰᱮᱞᱤᱧ ᱧᱮᱞ ᱞᱮᱫ ᱜᱮᱭᱟ, ᱦᱳᱭ, ᱦᱳᱭ᱾ ᱚᱱᱟ ᱫᱟᱹᱲᱦᱤ ᱫᱚ ᱵᱟᱝ ᱠᱟᱱᱟ ᱚᱱᱟ ᱫᱚ᱾ ᱫᱟᱹᱲᱦᱤ ᱫᱚ ᱩᱱᱤ ᱢᱤᱫᱴᱟᱝ ᱠᱟᱛᱷᱟ ᱱᱟᱜ ᱟᱵᱚ ᱵᱚ ᱜᱟᱯᱟᱞ ᱢᱟᱨᱟᱣᱟ᱾ ᱛᱮᱦᱮᱧ ᱟᱢ ᱫᱟᱹᱲᱦᱤ ᱡᱟᱦᱟᱸᱢ ᱫᱟᱹᱲᱦᱤ ᱠᱮᱫᱮᱭᱟ, ᱵᱟᱠᱷᱟᱱᱮᱢ ᱛᱚᱞ ᱠᱮᱫᱮᱭᱟ, ᱚᱠᱟ ᱥᱮᱫ ᱱᱟᱜ ᱥᱟᱹᱜᱟᱹᱭᱮᱢ ᱤᱫᱤ ᱠᱮᱭᱟ ᱱᱤᱛᱚᱜ ᱢᱟᱥᱮ ᱵᱷᱟᱹᱭ? ᱱᱚᱝᱠᱟᱱ ᱥᱟᱹᱜᱟᱹᱭ ᱢᱟ ᱵᱮᱱᱟᱜ ᱢᱟᱲᱟᱝ ᱨᱮᱜᱮ ᱨᱟᱹᱯᱩᱫᱚᱜ ᱠᱟᱱ ᱫᱚ᱾ ᱛᱮᱦᱮᱧ ᱱᱩᱭ ᱜᱤᱫᱽᱨᱟᱹ ᱡᱟᱦᱟᱸ ᱛᱤᱱᱟᱹᱜ ᱜᱮ ᱱᱟᱦᱟᱜ ᱫᱟᱹᱭ ᱛᱮᱧᱟᱝ ᱮ ᱠᱟᱱ ᱜᱮ, ᱛᱮᱧᱟᱝ ᱜᱮ ᱱᱟᱦᱟᱜ ᱮ ᱵᱮᱱᱟᱜ ᱠᱟᱱᱟ ᱯᱟᱞᱮ ᱛᱟᱭ, ᱡᱮ ᱠᱟᱛᱮ ᱧᱮᱞᱚᱜ ᱠᱟᱱᱟ ᱱᱟᱦᱟᱜ᱾ ᱮᱱᱠᱷᱟᱱ ᱱᱩᱭ ᱛᱮᱧᱟᱝ ᱡᱮᱛᱮ ᱵᱮᱲᱮ ᱤᱨᱤᱞ ᱠᱚᱲᱟᱭ ᱦᱟᱨᱟᱜᱼᱟ, ᱱᱚᱣᱟ ᱨᱮᱱᱟᱜ ᱩᱭᱦᱟᱹᱨ ᱛᱟᱭ ᱡᱮᱛᱮ ᱵᱮᱲᱮ ᱥᱮᱴᱮᱨᱚᱜᱼᱟ, ᱮᱱᱠᱷᱟᱱ ᱩᱱ ᱡᱚᱦᱚᱜ ᱪᱮᱫ ᱞᱮᱠᱟᱭ ᱨᱤᱭᱮᱠᱥᱚᱱᱟ? ᱵᱟᱯᱞᱟ ᱠᱟᱛᱷᱟᱭ ᱩᱭᱦᱟᱹᱨ ᱟᱠᱟᱫ ᱠᱷᱟᱱ ᱫᱚ ᱵᱟᱯᱞᱟ ᱫᱚ ᱵᱟᱭ ᱩᱭᱦᱟᱹᱨᱟ, ᱟᱡᱟᱜ ᱵᱚᱦᱚᱜ ᱨᱮᱭᱟᱜ ᱫᱟᱹᱲᱦᱤ ᱜᱮ ᱩᱭᱦᱟᱹᱨᱟᱭ᱾ ᱱᱚᱣᱟ ᱡᱟᱦᱟᱸ ᱢᱤᱫᱴᱟᱝ ᱥᱟᱢᱟᱡᱤᱠ ᱵᱤᱠᱨᱩᱛᱤ ᱦᱩᱭᱩᱜ ᱠᱟᱱᱟ, ᱱᱚᱣᱟ ᱠᱚᱫᱚ ᱟᱹᱰᱤ ᱛᱮᱫ ᱵᱟᱝ ᱴᱷᱤᱠ ᱡᱤᱱᱤᱥ ᱜᱮ ᱱᱟᱦᱟᱜ ᱵᱮᱱᱟᱣ ᱡᱟᱣᱨᱟᱜ ᱠᱟᱱᱟ ᱱᱟᱦᱟᱜ᱾ ᱟᱫᱚ ᱢᱤᱫᱴᱟᱝ ᱨᱚᱲ ᱜᱟᱱ ᱜᱟᱱᱚᱜᱼᱟ ᱱᱚᱣᱟ ᱡᱤᱱᱤᱥ, ᱛᱮᱦᱮᱧ ᱥᱟᱶᱛᱟ ᱟᱵᱚ ᱵᱚᱱ ᱵᱟᱹᱜᱤᱭᱟᱭ ᱠᱟᱱᱟ᱾ ᱟᱫᱚ ᱯᱟᱪᱷᱮ ᱜᱟᱯᱟ ᱥᱟᱶᱛᱟ ᱟᱵᱚᱭ ᱵᱟᱹᱜᱤᱭᱟᱵᱚᱱᱟ᱾ ᱪᱤᱠᱟᱹᱛᱮ ᱚᱱᱟ ᱢᱩᱪᱟᱹᱫ ᱥᱮᱫ ᱨᱮᱦᱚᱸ ᱱᱟᱦᱟᱜ ᱞᱤᱧ ᱧᱮᱞ ᱠᱮᱜᱼᱟ, ᱛᱮᱦᱮᱧ ᱵᱟᱯᱞᱟᱭᱮᱱᱟ ᱠᱚ, ᱤᱛᱩᱫ ᱥᱤᱸᱫᱩᱨᱚᱜ ᱠᱟᱱᱟ ᱵᱚᱱ, ᱟᱵᱚ ᱫᱚᱵᱚᱱ ᱤᱛᱩᱫ ᱥᱤᱸᱫᱩᱨᱚᱜᱼᱟ᱾ ᱤᱛᱩᱫ ᱥᱤᱸᱫᱩᱨᱚᱜᱼᱟ ᱵᱚᱱ, ᱟᱫᱚ ᱚᱠᱟ ᱯᱟᱹᱨᱤᱥ ᱦᱚᱲ ᱠᱟᱱᱟ ᱠᱚ, ᱚᱱᱟ ᱠᱟᱛᱷᱟ ᱫᱚ ᱱᱟᱦᱟᱜ ᱵᱟᱵᱚ ᱨᱚᱲ ᱫᱟᱲᱮᱭᱟᱜᱼᱟ᱾ ᱟᱠᱚᱣᱟᱜ ᱱᱟᱦᱟᱜ ᱛᱟᱠᱚ, ᱢᱟᱱᱮ, ᱯᱟᱹᱨᱤᱥ ᱨᱮᱭᱟᱜ ᱪᱮᱫ ᱠᱚ ᱢᱮᱱᱟᱜᱼᱟ, ᱚᱱᱟ ᱠᱟᱛᱷᱟ ᱫᱚ ᱱᱟᱦᱟᱜ ᱵᱟᱵᱚ ᱨᱚᱲ ᱫᱟᱲᱮᱭᱟᱜᱼᱟ᱾ ᱛᱚᱵᱮ ᱠᱷᱟᱱᱚ ᱡᱟᱦᱟᱱᱟᱜ ᱫᱟᱹᱣᱲᱟᱹ ᱨᱮ ᱦᱩᱱᱟᱹᱝ ᱠᱚ ᱟᱵᱚ ᱫᱚᱵᱚᱱ ᱯᱮ ᱫᱷᱟᱣ ᱩᱱᱠᱤᱱ ᱫᱚᱵᱚ ᱪᱩᱢᱟᱹᱲᱟ ᱟᱹᱪᱩᱨ ᱠᱤᱱᱟ, ᱟᱨ ᱚᱱᱟ ᱛᱟᱭᱚᱢ ᱦᱩᱱᱟᱹᱝ ᱤᱛᱩᱫ ᱥᱤᱸᱫᱩᱨᱚᱜ ᱫᱚ ᱦᱩᱭᱩᱜ ᱠᱟᱛᱷᱟ᱾ ᱛᱚᱵᱮ ᱚᱱᱠᱟ ᱞᱮᱠᱟ ᱫᱚ ᱱᱟᱦᱟᱜ ᱵᱟᱭ ᱧᱮᱞ ᱧᱟᱢ ᱞᱮᱱᱟ ᱱᱚᱣᱟ ᱵᱷᱤᱰᱤᱭᱳ ᱨᱮᱫᱚ᱾ ᱟᱨ ᱚᱱᱟ ᱥᱟᱶᱛᱮ ᱱᱮᱛᱟᱨ ᱢᱟ ᱟᱫᱷᱩᱱᱤᱠ ᱡᱩᱜᱽ, ᱚᱱᱟ ᱪᱮᱫ ᱠᱚᱪᱚ ᱠᱚ ᱯᱚᱪᱚᱨ ᱠᱮᱜᱼᱟ, ᱟᱨ ᱚᱱᱟᱛᱮ ᱱᱟᱦᱟᱜ ᱩᱱᱠᱤᱱ ᱡᱟᱦᱟᱸ ᱡᱟᱹᱛᱤ ᱠᱮᱫᱮᱭᱟᱭ, ᱚᱱᱟ ᱡᱟᱹᱛᱤ ᱫᱚ ᱱᱟᱦᱟᱜ ᱛᱟᱭᱚᱢ ᱫᱚ ᱟᱫᱚ ᱢᱟᱹᱞᱪᱷᱟᱹ ᱨᱩᱣᱟᱹᱲᱚᱜᱼᱟ᱾ ᱚᱱᱟ ᱫᱚ ᱪᱤᱠᱟᱹᱛᱮ ᱟᱵᱚᱣᱟᱜ ᱠᱟᱛᱷᱟ ᱨᱮᱫᱚ ᱠᱚ ᱢᱮᱱᱟ, ᱛᱮᱦᱮᱧ ᱱᱚᱣᱟ ᱡᱟᱹᱛᱤ ᱠᱟᱛᱷᱟ ᱫᱚ, ᱱᱚᱣᱟ ᱵᱟᱯᱞᱟ ᱠᱟᱛᱷᱟ ᱫᱚ ᱛᱮᱦᱮᱧ ᱟᱵᱚ ᱵᱚᱱ ᱪᱟᱞᱟᱣ ᱞᱮᱱᱠᱷᱟᱱ ᱱᱚᱣᱟ ᱠᱟᱛᱷᱟ ᱵᱚᱱ ᱵᱟᱰᱟᱭᱟ᱾ ᱛᱮᱦᱮᱧ ᱫᱚ ᱱᱩᱠᱤᱱ ᱫᱚ ᱱᱟᱦᱟᱜ ᱠᱤᱱ ᱡᱚᱲ ᱮᱱᱟ᱾ ᱡᱚᱲ ᱫᱚ ᱚᱠᱚᱭ ᱵᱚᱱ ᱢᱮᱛᱟ ᱠᱤᱱᱟ ᱛᱮᱦᱮᱧ? ᱡᱟᱦᱟᱸᱭ ᱦᱚᱲ ᱠᱷᱚᱱᱟᱜ ᱦᱤᱛᱟᱹᱞ ᱯᱚᱛᱚᱵ ᱠᱚ ᱯᱟᱲᱦᱟᱣ ᱟᱠᱟᱫᱼᱟ ᱵᱷᱟᱹᱜᱤ ᱞᱮᱠᱟ, ᱩᱱᱠᱩ ᱫᱚ ᱱᱟᱦᱟᱜ ᱵᱮᱥ ᱴᱷᱟᱹᱣᱠᱟᱹ ᱠᱚ ᱵᱟᱰᱟᱭ ᱫᱟᱲᱮᱭᱟᱜᱼᱟ ᱡᱮ ᱱᱩᱠᱤᱱ ᱜᱮ ᱱᱟᱦᱟᱜ ᱢᱟᱨᱟᱝ ᱵᱩᱨᱩ ᱡᱟᱦᱮᱨ ᱟᱭᱳ ᱞᱮᱠᱟ, ᱱᱩᱠᱤᱱ ᱜᱮ ᱱᱟᱦᱟᱜ ᱠᱤᱱ ᱦᱚᱱ ᱜᱟᱬᱟ ᱡᱚᱝᱟ᱾ ᱚᱱᱠᱟ ᱞᱮᱠᱟᱱᱟᱜ ᱠᱟᱛᱷᱟ ᱱᱟᱦᱟᱜ ᱦᱩᱱᱟᱹᱝᱚᱜ ᱢᱮᱱᱟᱜᱼᱟ᱾ ᱚᱱᱟ ᱛᱮᱜᱮ ᱱᱟᱦᱟᱜ ᱛᱮᱦᱮᱧ ᱟᱵᱚ ᱫᱚ ᱡᱮᱛᱮ ᱵᱮᱲᱮ ᱵᱚᱱ ᱜᱚᱡ ᱵᱩᱨᱩᱜᱼᱟ, ᱟᱵᱚ ᱫᱚᱵᱚ ᱵᱚᱸᱜᱟᱜᱼᱟ᱾ ᱟᱫᱚ ᱱᱚᱰᱮ ᱢᱟ ᱵᱚᱸᱜᱟ ᱨᱮᱭᱟᱜ ᱩᱢᱩᱞ ᱛᱮᱢᱟ ᱵᱟᱹᱠᱤᱱ ᱦᱟᱨᱟᱜ ᱠᱟᱱ ᱫᱚ, ᱱᱩᱠᱤᱱ ᱢᱟ ᱵᱟᱹᱠᱤᱱ ᱵᱮᱱᱟᱣᱮᱫᱼᱟ ᱱᱚᱣᱟ ᱥᱟᱹᱜᱟᱹᱭ ᱢᱟ᱾ ᱟᱫᱚ ᱱᱚᱝᱠᱟᱱ ᱥᱟᱹᱜᱟᱹᱭ ᱫᱚ ᱟᱹᱰᱤ ᱫᱤᱱ ᱫᱚ ᱵᱟᱭ ᱵᱚᱭᱛᱚᱨᱚᱜᱼᱟ᱾ ᱱᱚᱝᱠᱟᱱᱟᱜ ᱥᱟᱹᱜᱟᱹᱭ ᱫᱚ ᱪᱮᱠᱟᱛᱮ ᱫᱷᱚᱨᱚᱢ ᱨᱮᱭᱟᱜ ᱩᱢᱩᱞ ᱵᱟᱭ ᱛᱟᱦᱮᱱᱟ ᱱᱚᱝᱠᱟᱱᱟᱜ ᱨᱮ᱾ ᱟᱨ ᱚᱱᱟ ᱛᱟᱭᱚᱢ ᱢᱩᱪᱟᱹᱫ ᱥᱮᱫ ᱞᱤᱧ ᱧᱮᱞ ᱠᱮᱜᱼᱟ, ᱟᱫᱚ ᱱᱩᱠᱩ ᱫᱚ ᱵᱤᱞᱠᱩᱞ ᱵᱤᱠᱨᱩᱛᱤ ᱪᱟᱵᱟ ᱟᱠᱟᱫᱼᱟ ᱠᱚ ᱥᱟᱶᱛᱟ ᱫᱚ᱾ ᱥᱟᱶᱛᱟ ᱱᱩᱱᱟᱹᱜ ᱫᱷᱟᱹᱨᱤᱡ ᱠᱚ ᱥᱮᱴᱮᱨ ᱟᱠᱟᱫᱼᱟ, ᱪᱤᱠᱟᱹᱛᱮ ᱚᱸᱰᱮ ᱵᱚᱱ ᱧᱮᱞᱮᱜᱼᱟ, ᱚᱸᱰᱮ ᱫᱚ ᱫᱚᱝ ᱠᱚ ᱮᱱᱮᱡ ᱨᱮᱭᱟᱜ ᱠᱟᱛᱷᱟ ᱟᱵᱚᱣᱟᱜ ᱵᱮᱵᱚᱥᱛᱷᱟ ᱨᱮᱫᱚ ᱢᱮᱱᱟᱜᱼᱟ᱾ ᱵᱟᱯᱞᱟᱜ ᱠᱷᱟᱱ ᱫᱚᱵᱚᱱ ᱫᱚᱝ ᱵᱚᱱ ᱮᱱᱮᱡᱼᱟ᱾ ᱟᱨ ᱚᱱᱟ ᱡᱟᱦᱟᱸ ᱞᱤᱧ ᱧᱮᱞ ᱠᱮᱜᱼᱟ, ᱮᱱᱮᱡ ᱠᱮᱜᱼᱟ ᱠᱚ, ᱥᱮᱨᱮᱧ ᱠᱮᱜᱼᱟ ᱠᱚ, ᱵᱟᱝ ᱫᱚᱠᱚ ᱫᱚᱝ ᱠᱚ ᱮᱱᱮᱡ ᱠᱟᱱ, ᱵᱟᱝ ᱫᱚ ᱫᱚᱱ ᱠᱚ ᱮᱱᱮᱡ ᱠᱟᱱ᱾ ᱱᱚᱣᱟ ᱠᱚ ᱠᱟᱛᱷᱟ ᱟᱵᱚᱣᱟᱜ ᱡᱟᱹᱛᱤ ᱥᱟᱶᱛᱟ ᱨᱮ ᱱᱤᱛᱚᱜ ᱱᱟᱦᱟᱜ ᱥᱚᱠᱛᱚ ᱦᱩᱲᱟᱹᱜ ᱤᱫᱤᱜ ᱠᱟᱱᱟ᱾ ᱟᱫᱚ ᱚᱱᱟᱛᱮ ᱱᱚᱣᱟ ᱠᱟᱛᱷᱟ ᱵᱩᱴᱟᱹ ᱵᱩᱴᱤ ᱨᱚᱲ ᱜᱟᱱᱚᱜᱼᱟ, ᱥᱚᱢᱟᱡᱽ ᱟᱵᱚ ᱵᱚᱱ ᱵᱟᱹᱜᱤᱭᱟᱭ ᱠᱟᱱᱟ, ᱯᱟᱪᱷᱮ ᱟᱵᱚ ᱥᱚᱢᱟᱡᱽ ᱜᱟᱯᱟᱭ ᱵᱟᱹᱜᱤᱭᱟᱵᱚᱱᱟ᱾ ᱪᱮᱫ ᱠᱷᱟᱹᱛᱤᱨ? ᱛᱮᱦᱮᱧ ᱟᱵᱚᱨᱤᱱ ᱦᱚᱲ ᱡᱟᱦᱟᱸ ᱠᱚᱜᱮ ᱱᱤᱛᱚᱜᱟᱜ ᱯᱤᱲᱦᱤ ᱨᱤᱱ ᱦᱚᱲ ᱵᱚᱱ ᱧᱮᱞᱮᱫ ᱠᱚᱣᱟ, ᱡᱚᱛᱚ ᱦᱚᱲ ᱥᱚᱢᱟᱡᱽ ᱠᱷᱚᱱ ᱠᱚ ᱥᱟᱦᱟ ᱵᱟᱹᱜᱤ ᱤᱫᱤᱭᱟᱜ ᱠᱟᱱᱟ᱾ ᱟᱨ ᱱᱚᱣᱟ ᱡᱟᱦᱟᱸ ᱵᱮᱵᱚᱥᱛᱷᱟ ᱱᱤᱛᱚᱜ ᱪᱟᱹᱞᱩᱜ ᱠᱟᱱᱟ, ᱫᱤᱥᱚᱢ ᱨᱮᱭᱟᱜ ᱵᱮᱵᱚᱥᱛᱷᱟ ᱪᱟᱹᱞᱩᱜ ᱠᱟᱱᱟ, ᱟᱵᱚᱣᱟᱜ ᱥᱚᱢᱟᱡᱽ ᱛᱤᱱᱟᱹᱜ ᱞᱚᱜᱚᱱ ᱵᱚᱱ ᱵᱟᱹᱜᱤᱭᱟᱜᱼᱟ, ᱩᱱᱟᱹᱜ ᱜᱮ ᱦᱚᱲ ᱠᱚ ᱨᱟᱹᱥᱠᱟᱹ ᱡᱚᱝᱟ᱾ ᱚᱱᱟ ᱠᱷᱟᱹᱛᱤᱨ ᱛᱮ ᱟᱵᱚ ᱡᱟᱹᱛᱤ ᱨᱤᱱ ᱦᱚᱲ ᱵᱚᱸᱜᱟ ᱠᱚᱣᱟᱜ ᱩᱢᱩᱞ ᱫᱟᱲᱮ ᱵᱟᱭ ᱛᱟᱦᱮᱱ ᱠᱟᱱ ᱠᱷᱟᱹᱛᱤᱨ, ᱫᱷᱚᱨᱚᱢ ᱨᱮᱭᱟᱜ ᱩᱢᱩᱞ ᱫᱟᱲᱮ ᱵᱟᱭ ᱛᱟᱦᱮᱱ ᱠᱟᱱ ᱠᱷᱟᱹᱛᱤᱨ, ᱛᱟᱭᱚᱢ ᱫᱚ ᱟᱹᱰᱤ ᱚᱫᱤᱱ ᱨᱮᱜᱮ ᱠᱚᱲᱟ ᱠᱩᱲᱤ ᱦᱚᱸᱠᱚ ᱵᱟᱠᱚ ᱯᱚᱴᱟᱯᱩᱴᱤᱜ ᱠᱟᱱᱟ᱾ ᱟᱨ ᱚᱱᱟᱛᱮ ᱟᱠᱚᱣᱟᱜ ᱡᱟᱦᱟᱸ ᱥᱚᱝᱥᱟᱨ ᱠᱚ ᱵᱮᱱᱟᱣᱮᱫᱼᱟ, ᱥᱩᱞᱩᱠ ᱜᱷᱟᱨᱚᱸᱡᱽ ᱠᱚ ᱵᱮᱱᱟᱣᱮᱫᱼᱟ, ᱚᱱᱟ ᱜᱷᱟᱨᱚᱸᱡᱽ ᱦᱚᱸ ᱛᱟᱠᱚ ᱢᱟᱹᱞᱪᱷᱟᱹᱜ ᱠᱟᱱᱟ᱾ ᱟᱫᱚ ᱱᱚᱝᱠᱟᱱᱟᱜ ᱠᱚᱫᱚ ᱦᱩᱱᱟᱹᱝ ᱵᱟᱝ ᱦᱩᱭᱩᱜ ᱠᱟᱛᱷᱟ᱾ ᱟᱵᱚ ᱛᱮᱦᱮᱧ ᱡᱟᱦᱟᱸ ᱠᱟᱛᱷᱟ ᱱᱟᱦᱟᱜ ᱱᱚᱣᱟ ᱵᱚᱱ ᱜᱟᱯᱟᱞ ᱢᱟᱨᱟᱜ ᱠᱟᱱᱟ ᱟᱞᱟᱝ, ᱡᱮ ᱱᱚᱝᱠᱟᱱᱟᱜ ᱠᱚᱫᱚ ᱟᱵᱚ ᱥᱚᱢᱟᱡᱽ ᱨᱮᱫᱚ ᱵᱟᱝ ᱟᱫᱮᱨ ᱡᱚᱝ ᱜᱮ ᱵᱮᱥᱟ᱾ ᱟᱵᱚᱣᱟᱜ ᱥᱚᱢᱟᱡᱽ ᱱᱤᱨᱲᱟᱹ ᱛᱟᱦᱮᱱ ᱞᱟᱹᱜᱤᱫ ᱛᱮ ᱟᱵᱚ ᱫᱚ ᱵᱤᱞᱠᱩᱞ ᱱᱤᱨᱲᱟᱹ ᱡᱟᱹᱛᱤ ᱠᱟᱱᱟ ᱵᱚᱱ᱾ ᱟᱵᱚ ᱯᱟᱨᱟ ᱮᱴᱟᱜ ᱡᱟᱹᱛᱤ ᱨᱮ ᱠᱩᱲᱤ ᱠᱚ ᱡᱟᱶᱟᱭ ᱞᱮᱱᱠᱷᱟᱱ ᱡᱤᱣᱤᱫ ᱛᱮ ᱯᱟᱨᱟ ᱵᱚᱱ ᱵᱷᱟᱸᱰᱟᱱᱮᱫ ᱠᱚᱣᱟ᱾ ᱩᱱᱟᱹᱜ ᱱᱤᱨᱲᱟᱹ ᱥᱚᱢᱟᱡᱽ ᱠᱟᱱᱟ ᱟᱵᱚᱣᱟᱜ᱾ ᱱᱩᱱᱟᱹᱜ ᱱᱤᱨᱲᱟᱹ ᱥᱚᱢᱟᱡᱽ ᱨᱮ ᱡᱩᱫᱤ ᱟᱢ ᱛᱮᱜᱮ ᱡᱩᱫᱤ ᱱᱚᱝᱠᱟᱱᱟᱜ ᱵᱟᱹᱲᱤᱡ ᱡᱤᱱᱤᱥᱮᱢ ᱥᱟᱢᱵᱟᱣ ᱡᱚᱝᱟ, ᱮᱱᱠᱷᱟᱱ ᱫᱚ ᱯᱟᱪᱷᱮᱢ ᱵᱩᱰᱟᱹᱣ ᱩᱛᱟᱹᱨᱚᱜ ᱜᱮᱭᱟ᱾ ᱱᱚᱝᱠᱟᱱᱟᱜ ᱠᱟᱛᱷᱟ ᱠᱟᱱᱟ ᱵᱟᱹᱵᱩ᱾ ᱟᱫᱚ ᱪᱮᱫ ᱮᱢ ᱢᱮᱱᱟ ᱛᱮᱦᱮᱧᱟᱜ ᱫᱤᱱ ᱨᱮ? ᱵᱩᱡᱷᱟᱹᱣᱮᱱᱟ ᱵᱷᱚᱵᱮᱱᱫᱨᱚ ᱜᱚᱢᱠᱮ, ᱦᱟᱯᱮᱱ ᱫᱤᱱ ᱨᱮ ᱱᱚᱣᱟ ᱤᱫᱤ ᱠᱟᱛᱮ ᱵᱤᱥᱛᱟᱨᱤᱛᱚ ᱠᱟᱛᱷᱟ ᱥᱮ ᱢᱤᱫ ᱵᱤᱥᱛᱟᱨᱤᱛᱚ᱾ ᱮᱱᱛᱮ ᱠᱷᱟᱱ ᱵᱚᱱ ᱟᱸᱡᱚᱢ ᱠᱮᱫ ᱜᱮᱭᱟ, ᱵᱷᱚᱵᱮᱱᱫᱨᱚ ᱜᱚᱢᱠᱮ ᱵᱩᱴᱟᱹ ᱵᱩᱴᱤ ᱢᱮᱱ ᱠᱮᱫᱟᱭ ᱡᱮ ᱟᱵᱚ ᱫᱚ ᱛᱤᱥ ᱥᱮᱫᱟᱭ ᱠᱷᱚᱱᱟᱜ ᱪᱚ ᱱᱩᱠᱩ ᱡᱟᱦᱟᱸ ᱞᱮᱠᱟ ᱦᱚᱸᱜᱼᱚ ᱱᱟ ᱛᱷᱩ ᱠᱟᱞᱪᱟᱨ ᱡᱟᱦᱟᱸ ᱞᱮᱠᱟ ᱧᱮᱞᱚᱜ ᱠᱟᱱᱟ, ᱥᱮ ᱫᱟᱦᱲᱤ ᱤᱫᱤ ᱠᱟᱛᱮ ᱵᱤᱥᱛᱟᱨᱤᱛᱚ ᱠᱟᱛᱷᱟ ᱞᱟᱹᱠᱛᱤ ᱠᱟᱱᱟ᱾ ᱮᱱᱠᱷᱟᱱ ᱦᱚᱸᱜᱼᱚ ᱱᱚᱣᱟ ᱠᱚ ᱡᱮ ᱪᱤᱛᱟᱹᱨ ᱧᱮᱞᱚᱜ ᱠᱟᱱᱟ, ᱛᱤᱥ ᱠᱷᱚᱱᱟᱜ ᱪᱚ ᱥᱟᱶᱛᱟ ᱥᱚᱢᱟᱡᱽ ᱠᱚ ᱵᱟᱹᱜᱤ ᱟᱹᱜᱩᱣᱟᱜ ᱠᱟᱱᱟ, ᱥᱟᱶᱛᱟ ᱥᱚᱢᱟᱡᱽ ᱨᱮᱱᱟᱜ ᱡᱟᱦᱟᱸ ᱠᱟᱞᱪᱟᱨ ᱚᱱᱟ ᱠᱚ ᱵᱟᱹᱜᱤ ᱟᱠᱟᱫᱟ᱾ ᱟᱨ ᱵᱚᱱ ᱵᱟᱲᱟᱭ ᱜᱮᱭᱟ, ᱟᱵᱚ ᱡᱩᱫᱤ ᱟᱵᱚᱣᱟᱜ ᱠᱟᱞᱪᱟᱨ ᱵᱚᱱ ᱵᱟᱹᱜᱤᱭᱟ, ᱢᱤᱫ ᱫᱤᱱ ᱦᱤᱞᱳᱜ ᱠᱟᱞᱪᱟᱨ ᱟᱵᱚᱭ ᱵᱟᱹᱜᱤᱭᱟ᱾ ᱮᱱᱠᱷᱟᱱ ᱢᱩᱪᱟᱹᱫ ᱨᱮ ᱥᱤᱛᱩᱞᱟᱞ ᱜᱚᱢᱠᱮ ᱢᱮᱱᱟᱜ ᱟᱠᱟᱫᱮᱭᱟ, ᱱᱟᱥᱮᱱᱟᱜ ᱥᱤᱛᱩᱞᱟᱞ ᱜᱚᱢᱠᱮ ᱪᱮᱫ ᱮ ᱢᱮᱱ ᱮᱫᱟ ᱚᱱᱟ ᱵᱚᱱ ᱟᱸᱡᱚᱢᱟ, ᱚᱱᱟ ᱛᱟᱭᱚᱢ ᱱᱚᱣᱟ ᱠᱚ ᱤᱫᱤ ᱠᱟᱛᱮ ᱵᱤᱥᱛᱟᱨᱤᱛᱚ ᱵᱚᱱ ᱠᱟᱛᱷᱟᱜᱼᱟ᱾ ᱦᱮᱸ, ᱡᱚᱦᱟᱨ ᱜᱮ᱾ ᱮᱠᱟᱞ ᱥᱤᱛᱩᱞᱟᱞ ᱜᱚᱢᱠᱮ, ᱱᱤᱭᱟᱹ ᱜᱷᱟᱹᱲᱤᱡ ᱡᱟᱦᱟᱸ ᱥᱳᱥᱟᱞ ᱢᱤᱰᱤᱭᱟ ᱨᱮ ᱦᱟᱸᱜ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱫᱚᱵᱚᱱ ᱧᱮᱞ ᱮᱫᱟ ᱥᱟᱞᱟ ᱫᱟᱦᱲᱤ, ᱡᱟᱦᱟᱸ ᱫᱟᱦᱲᱤ ᱪᱟᱞ, ᱚᱱᱟ ᱚᱠᱛᱚ ᱦᱚᱸᱜᱼᱚᱭ ᱟᱡ ᱛᱮᱧᱟᱝ ᱟᱨ ᱤᱨᱤᱞ ᱛᱮᱫ ᱠᱚᱲᱟ ᱵᱟᱱᱟ ᱦᱚᱲ ᱜᱮᱠᱤᱱ ᱛᱷᱩ ᱡᱚᱝᱟᱜ ᱠᱟᱱᱟ ᱥᱮ ᱯᱷᱩᱨ ᱮᱫᱟ ᱠᱤᱱ᱾ ᱚᱱᱟ ᱥᱟᱶᱛᱮ ᱡᱟᱦᱟᱸ ᱞᱮᱠᱟ ᱩᱱᱤ ᱢᱟᱱᱮ ᱫᱟᱦᱲᱤ ᱟᱠᱟᱱᱟᱭ, ᱪᱮᱫ ᱮᱢ ᱞᱟᱹᱭᱟ ᱱᱚᱣᱟ ᱤᱫᱤ ᱠᱟᱛᱮ? ᱠᱟᱛᱷᱟ ᱫᱚ ᱦᱩᱭᱩᱜ ᱠᱟᱱᱟ, ᱟᱵᱚ ᱥᱚᱢᱟᱡᱽ ᱨᱮ ᱵᱤᱵᱷᱤᱱᱱᱚ ᱚᱱᱩᱥᱴᱷᱟᱱ ᱨᱮ, ᱵᱟᱯᱞᱟ ᱨᱮᱢ ᱢᱮᱱ, ᱵᱟᱞᱟᱭᱟ ᱨᱮᱢ ᱢᱮᱱ, ᱱᱚᱜᱼᱚ ᱱᱚᱣᱟ ᱠᱚ ᱠᱤᱪᱷᱩ ᱜᱷᱚᱴᱚᱱᱟ ᱢᱮᱱᱟᱜᱼᱟ, ᱡᱟᱦᱟᱸ ᱫᱚ ᱠᱤᱪᱷᱩ ᱞᱟᱸᱫᱟ ᱜᱟᱱᱚᱜ ᱦᱚᱲ ᱫᱚ ᱤᱭᱟᱨᱠᱤ ᱴᱷᱟᱴᱴᱟ ᱜᱮᱭᱟ ᱠᱚ᱾ ᱟᱫᱚ ᱱᱚᱰᱮ ᱡᱟᱦᱟᱸ ᱵᱷᱤᱰᱤᱭᱳ ᱧᱮᱞᱚᱜ ᱠᱟᱱᱟ, ᱱᱚᱣᱟ ᱫᱚ ᱤᱧ ᱫᱚ ᱫᱚᱢᱮ ᱵᱮᱥ ᱫᱚ ᱵᱟᱹᱧ ᱢᱮᱱᱮᱫᱼᱟ, ᱫᱚᱢᱮ ᱵᱮᱥ ᱪᱷᱟᱹᱲᱤᱡ ᱤᱧ ᱫᱚ ᱵᱮᱥ ᱫᱚ ᱵᱟᱹᱧ ᱢᱮᱛᱟᱜ ᱠᱟᱱᱟ, ᱱᱚᱣᱟ ᱫᱚ ᱵᱟᱹᱲᱤᱡ ᱜᱤᱧ ᱢᱮᱱᱮᱫᱼᱟ᱾ ᱠᱟᱨᱚᱱ ᱫᱚ ᱱᱚᱣᱟ, ᱡᱮᱦᱮᱛᱩ ᱩᱱᱠᱤᱱ ᱫᱚ ᱱᱤᱛᱚᱜ ᱫᱚ ᱦᱟᱸᱜ ᱛᱮᱧᱟᱝᱟᱜ ᱠᱟᱱᱟ ᱠᱤᱱ, ᱜᱤᱫᱽᱨᱟᱹᱣᱟᱜ ᱡᱟᱦᱟᱸ ᱵᱚᱭᱮᱥᱤᱧ ᱧᱮᱞ ᱠᱮᱫᱼᱟ, ᱚᱱᱟ ᱛᱩᱞᱚᱱᱟ ᱫᱩᱧ ᱢᱚᱱᱮᱭᱮᱫᱟ ᱩᱱᱤ ᱫᱚ ᱡᱚᱛᱷᱮᱥᱴᱚ ᱱᱟᱵᱟᱞᱚᱠ ᱜᱮᱭᱟᱭ, ᱟᱹᱰᱤ ᱠᱚᱢ ᱩᱢᱮᱨᱟᱱ ᱜᱤᱫᱟᱹᱨ ᱠᱟᱱᱟᱭ᱾ ᱟᱨ ᱡᱟᱶᱟᱭ ᱠᱚᱲᱟ ᱫᱚ ᱵᱚᱭᱮᱥ ᱫᱚ ᱠᱟᱱ ᱛᱟᱭ ᱜᱮᱭᱟ, ᱵᱟᱭ ᱵᱚᱭᱮᱥ ᱞᱮᱱᱠᱷᱟᱡ ᱫᱚ ᱚᱦᱚᱭ ᱵᱟᱹᱦᱩ ᱡᱚᱝ ᱠᱮᱭᱟ᱾ ᱛᱟᱦᱚᱞᱮ ᱩᱱᱤ ᱫᱚ ᱢᱮᱪᱩᱣᱟᱨ ᱟᱠᱟᱱ ᱜᱮᱭᱟᱭ᱾ ᱛᱚ ᱱᱚᱣᱟ ᱚᱵᱚᱥᱛᱷᱟ ᱨᱮ ᱠᱟᱹᱴᱤᱡ ᱩᱱᱤ ᱡᱟᱦᱟᱸᱭ ᱦᱟᱸᱜ ᱮ ᱫᱟᱹᱲᱤ ᱟᱛᱟᱝᱟ, ᱤᱨᱤᱞ ᱛᱮᱫ ᱠᱚᱲᱟ ᱦᱩᱭᱩᱜ ᱠᱟᱱ ᱡᱟᱶᱟᱭ ᱵᱟᱹᱵᱩ ᱨᱮᱱ, ᱩᱱᱤ ᱠᱟᱹᱴᱤᱡ ᱮ ᱢᱚᱡᱟ ᱧᱚᱜ ᱮᱫᱟ᱾ ᱢᱚᱡᱟ ᱢᱟᱱᱮ ᱪᱮᱫ ᱞᱮᱠᱟ? ᱚᱱᱮ ᱚᱱᱟ ᱢᱚᱪᱟ ᱨᱮ ᱪᱮᱫ ᱮ ᱫᱚᱦᱚ ᱟᱠᱟᱫ ᱛᱟᱦᱮᱱᱟ, ᱟᱹᱰᱤ ᱡᱟᱭᱜᱟ ᱨᱤᱧ ᱧᱮᱞ ᱟᱠᱟᱫᱟ, ᱠᱤᱪᱷᱩ ᱟᱫᱣᱟ ᱪᱟᱣᱞᱮ ᱠᱚ ᱫᱚᱦᱚᱭᱟ, ᱚᱠᱟ ᱠᱚᱨᱮ ᱫᱚᱧ ᱧᱮᱞ ᱟᱠᱟᱫ ᱠᱚᱣᱟ ᱯᱟᱱ ᱦᱚᱸᱠᱚ ᱫᱚᱦᱚᱭ ᱜᱮᱭᱟ ᱢᱚᱪᱟ ᱨᱮ᱾ ᱟᱨ ᱡᱟᱶᱟᱭ ᱠᱚᱲᱟ ᱚᱱᱮ ᱚᱱᱟ ᱠᱚ ᱯᱷᱩᱨᱟᱭᱟ᱾ ᱟᱫᱚ ᱱᱚᱣᱟ ᱫᱚ ᱢᱮᱱᱠᱷᱟᱡ ᱵᱮᱥᱚᱜ ᱠᱟᱱᱟ ᱥᱮ ᱵᱟᱹᱲᱤᱡᱚᱜ ᱠᱟᱱᱟ, ᱱᱚᱣᱟ ᱫᱚ ᱥᱚᱢᱟᱡᱽ ᱯᱚᱛᱤ ᱠᱚᱜᱮ ᱠᱚ ᱩᱭᱦᱟᱹᱨ ᱵᱷᱟᱵᱽᱱᱟᱭ ᱢᱟ᱾ ᱟᱨ ᱢᱤᱫᱴᱤᱡ ᱠᱟᱛᱷᱟ, ᱱᱚᱣᱟ ᱫᱚ ᱡᱚᱛᱚ ᱮᱞᱟᱠᱟ ᱨᱮᱫᱚ ᱵᱟᱝ ᱦᱩᱭᱩᱜ ᱠᱟᱱᱟ ᱱᱮᱛᱟᱨ ᱫᱚ᱾ ᱚᱱᱟ ᱯᱷᱩᱨ ᱥᱮ ᱪᱷᱩᱨ, ᱱᱚᱣᱟ ᱠᱚ ᱡᱤᱱᱤᱥ ᱠᱚᱫᱚ ᱵᱟᱝ ᱦᱩᱭᱩᱜ ᱠᱟᱱᱟ᱾ ᱟᱨ ᱢᱤᱫᱴᱤᱡ ᱠᱟᱛᱷᱟ, ᱱᱩᱠᱤᱱ ᱡᱟᱦᱟᱸ ᱠᱤᱱ ᱚᱸᱰᱮᱭ ᱯᱷᱩᱨᱟᱭ ᱠᱟᱱᱟ, ᱫᱚᱥᱨᱟ ᱛᱮ ᱟᱨᱦᱚᱸ ᱡᱟᱶᱟᱭ ᱠᱚᱲᱟ ᱟᱨᱚ ᱩᱱᱤ ᱤᱨᱤᱞ ᱛᱮᱫ ᱠᱚᱲᱟ ᱟᱨᱚᱭ ᱛᱷᱩ ᱨᱩᱣᱟᱹᱲ ᱟᱫᱮᱭᱟ᱾ ᱱᱩᱭ ᱠᱷᱟᱡ ᱫᱚ ᱟᱨᱚ ᱤᱨᱤᱞ ᱛᱮᱫ ᱠᱚᱲᱟ ᱦᱟᱹᱱᱤ ᱛᱷᱩᱣᱟᱭ ᱠᱟᱱᱟ, ᱟᱨᱚ ᱡᱟᱶᱟᱭ ᱠᱚᱲᱟ ᱱᱩᱭᱮ ᱛᱷᱩᱣᱟᱭ ᱠᱟᱱᱟ᱾ ᱱᱚᱜᱼᱚ ᱱᱚᱝᱠᱟ ᱵᱮᱯᱟᱨ ᱛᱮᱫ ᱜᱷᱚᱴᱟᱣ ᱠᱟᱱᱟ᱾ ᱱᱚᱣᱟ ᱫᱚ ᱟᱹᱰᱤ ᱵᱟᱲᱟᱵᱟᱲᱤ ᱜᱮ ᱦᱩᱭ ᱠᱟᱱᱟ᱾ ᱱᱚᱣᱟ ᱫᱚ ᱡᱟᱦᱟᱸ ᱫᱚ ᱩᱪᱤᱛ ᱫᱚ ᱵᱟᱝ ᱛᱟᱦᱮᱸ ᱠᱟᱱᱟ᱾ ᱫᱤᱭᱮ ᱡᱟᱶᱟᱭ ᱠᱚᱲᱟ ᱩᱱᱤ ᱠᱩᱲᱤ ᱤᱨᱤᱞᱛᱮᱫ ᱠᱚᱲᱟ ᱡᱟᱦᱟᱸᱭ ᱦᱟᱸᱜ ᱮ ᱦᱩᱭᱩᱜ ᱠᱟᱱ, ᱱᱩᱭ ᱫᱚᱭ ᱫᱟᱦᱲᱤᱭᱟᱠᱟᱱᱟ ᱢᱤᱫᱴᱤᱡ ᱜᱟᱢᱪᱷᱟ ᱛᱮ᱾ ᱚᱱᱟ ᱫᱟᱦᱲᱤ ᱵᱟᱭ ᱚᱪᱚᱜ ᱫᱟᱲᱮᱭᱟᱜ ᱠᱟᱱᱟ ᱥᱮ ᱵᱟᱭ ᱚᱪᱚᱜ ᱮᱫᱟ, ᱠᱟᱹᱴᱤᱡ ᱢᱚᱡᱟ ᱧᱚᱜ ᱮᱫᱟᱭ ᱟᱡ ᱢᱚᱱᱮ ᱫᱚ᱾ ᱟᱫᱚ ᱟᱹᱰᱤ ᱡᱳᱨ ᱡᱩᱞᱩᱢ ᱠᱟᱛᱮᱫ ᱚᱱᱟ ᱫᱚᱭ ᱚᱪᱚᱜ ᱦᱚᱪᱚ ᱠᱮᱫᱮᱭᱟ, ᱚᱪᱚᱜ ᱠᱮᱫ ᱛᱟᱭᱟ᱾ ᱟᱨ ᱮᱢᱚᱱᱮ ᱫᱟᱦᱲᱤ ᱠᱮᱫᱮᱭᱟ, ᱟᱨ ᱮᱢᱚᱱ ᱫᱟᱦᱲᱤ ᱫᱟᱦᱲᱤ ᱠᱮᱫᱮᱭᱟ, ᱮᱢᱚᱱ ᱫᱟᱦᱲᱤ ᱫᱟᱦᱲᱤ ᱠᱮᱫᱮᱭᱟ, ᱢᱮᱫ ᱢᱚᱪᱟ ᱠᱚ ᱮᱠᱫᱚᱢ ᱡᱚᱛᱚᱭ ᱞᱩᱴᱩ ᱯᱩᱴᱩ ᱪᱟᱵᱟ ᱠᱮᱫ ᱛᱟᱭᱟ ᱟᱨ ᱮᱢᱚᱱᱮ ᱫᱟᱦᱲᱤ ᱠᱮᱫᱮᱭᱟ᱾ ᱱᱚᱣᱟ ᱫᱚ ᱡᱟᱶᱟᱭ ᱠᱚᱲᱟᱣᱟᱜ ᱤᱧ ᱫᱩᱧ ᱢᱚᱱᱮᱭᱟ ᱠᱟᱹᱴᱤᱡ ᱩᱭᱦᱟᱹᱨ ᱩᱪᱤᱛ ᱛᱟᱦᱮᱸ ᱠᱟᱱ ᱛᱟᱭᱟ᱾ ᱟᱡ ᱫᱚ ᱡᱟᱶᱟᱭ ᱵᱟᱹᱵᱩ ᱠᱟᱱᱟᱭ, ᱱᱟᱣᱟ ᱡᱟᱶᱟᱭᱚᱜ ᱠᱟᱱᱟᱭ, ᱟᱨ ᱩᱱᱤ ᱫᱚ ᱤᱨᱤᱞᱛᱮᱫ ᱠᱚᱲᱟ ᱠᱟᱱᱟᱭ, ᱟᱨᱦᱚᱸ ᱰᱷᱮᱨ ᱜᱮ ᱱᱟᱵᱟᱞᱚᱠ ᱜᱮᱭᱟᱭ᱾ ᱦᱮᱸ, ᱱᱩᱭ ᱪᱮᱛᱟᱱ ᱨᱮ ᱱᱩᱱᱟᱹᱜ ᱜᱟᱱ ᱴᱚᱨᱪᱟᱨ ᱫᱚ ᱵᱟᱝ ᱴᱷᱤᱠ ᱜᱮ ᱤᱧ ᱫᱩᱧ ᱢᱚᱱᱮᱭᱮᱫᱟ᱾ ᱩᱱᱤ ᱜᱤᱫᱟᱹᱨ ᱫᱚ ᱦᱚᱭᱛᱚ ᱱᱟᱵᱟᱞᱚᱠ ᱜᱮᱛᱮᱭ ᱢᱚᱡᱟ ᱧᱚᱜ ᱮᱫ ᱜᱮᱭᱟᱭ, ᱟᱨ ᱚᱸᱰᱮ ᱫᱚ ᱠᱟᱹᱴᱤᱡ ᱠᱚ ᱢᱚᱡᱟ ᱧᱚᱜ ᱜᱮᱭᱟ᱾ ᱛᱚ ᱩᱱᱤ ᱡᱩᱫᱤ ᱵᱟᱲᱟᱵᱟᱲᱤ ᱞᱮᱫ ᱨᱮᱦᱚᱸ, ᱵᱟᱲᱟᱵᱟᱲᱤ ᱞᱮᱫ ᱨᱮᱦᱚᱸ, ᱡᱟᱦᱟᱸ ᱡᱟᱶᱟᱭ ᱠᱚᱲᱟᱭ ᱟᱪᱚᱨᱚᱱ ᱠᱮᱫᱟ ᱩᱱᱤ ᱪᱮᱛᱟᱱ, ᱚᱱᱟ ᱫᱚ ᱢᱚᱴᱮᱭ ᱜᱮ ᱵᱟᱝ ᱴᱷᱤᱠ, ᱚᱥᱳᱵᱷᱚᱱᱤᱭᱚ ᱜᱮ ᱤᱧ ᱫᱩᱧ ᱢᱮᱱ ᱮᱫᱟ᱾ ᱩᱱᱤ ᱫᱚ ᱥᱟᱦᱟᱣ ᱞᱟᱦᱟ ᱜᱮ ᱩᱪᱤᱛ ᱛᱟᱦᱮᱸ ᱠᱟᱱ ᱛᱟᱭᱟ᱾ ᱠᱟᱨᱚᱱ ᱟᱡ ᱫᱚ ᱡᱟᱶᱟᱭ ᱠᱚᱲᱟ, ᱡᱚᱛᱷᱮᱥᱴᱚ ᱢᱮᱪᱩᱣᱟᱨ, ᱟᱨ ᱩᱱᱤ ᱫᱚ ᱟᱹᱰᱤ ᱠᱚᱢ ᱵᱚᱭᱮᱥᱟᱱ ᱜᱤᱫᱟᱹᱨ, ᱠᱚᱢ ᱩᱢᱮᱨᱟᱱ ᱜᱤᱫᱟᱹᱨ᱾ ᱩᱱᱤ ᱪᱮᱛᱟᱱ ᱱᱩᱱᱟᱹᱜ ᱨᱟᱹᱜᱤ ᱩᱫᱩᱜ ᱱᱟᱣᱟ ᱡᱟᱶᱟᱭ, ᱱᱚᱣᱟ ᱫᱚ ᱟᱹᱰᱤ ᱵᱟᱝ ᱴᱷᱤᱠ ᱜᱮ᱾ ᱱᱚᱣᱟ ᱫᱚ ᱤᱧ ᱫᱚ ᱵᱟᱹᱲᱤᱡ ᱜᱮ ᱢᱮᱛᱟᱜ ᱠᱟᱱᱟ᱾ ᱮᱵᱚᱝ ᱱᱚᱝᱠᱟᱱ ᱜᱷᱚᱴᱚᱱᱟ ᱡᱮᱢᱚᱱ ᱟᱞᱚ ᱦᱩᱭᱩᱜ ᱢᱟ, ᱱᱚᱣᱟ ᱜᱮ ᱤᱧ ᱦᱚᱧ ᱢᱮᱢᱮᱱ ᱠᱟᱱᱟ᱾ ᱮᱠᱟᱞ, ᱟᱸᱡᱚᱢ ᱠᱮᱫᱟ ᱵᱚᱱ ᱡᱟᱦᱟᱸ ᱜᱚᱝᱠᱮ ᱠᱚ ᱟᱵᱚ ᱥᱟᱶᱛᱮ ᱡᱚᱯᱲᱟᱣ ᱠᱚ ᱛᱟᱦᱮᱸ ᱠᱟᱱᱟ, ᱩᱱᱠᱩ ᱠᱚᱣᱟᱜ ᱡᱟᱦᱟᱸ ᱫᱤᱥ ᱦᱩᱫᱤᱥ, ᱡᱟᱦᱟᱸ ᱚᱯᱤᱱᱤᱭᱚᱱ ᱟᱸᱡᱚᱢ ᱠᱮᱫ ᱜᱮᱭᱟ ᱵᱚᱱ᱾ ᱢᱮᱱᱠᱷᱟᱱ ᱱᱚᱜᱼᱚ ᱱᱚᱣᱟ ᱡᱟᱦᱟᱸ ᱵᱷᱟᱭᱨᱟᱞ ᱪᱤᱛᱟᱹᱨ, ᱱᱚᱣᱟ ᱪᱤᱛᱟᱹᱨ ᱨᱮ ᱡᱟᱦᱟᱸ ᱞᱮᱠᱟ ᱜᱷᱚᱴᱚᱱᱟ ᱧᱮᱞᱚᱜ ᱠᱟᱱᱟ, ᱛᱷᱩᱣᱟᱭ ᱠᱟᱱᱟᱭ ᱥᱮ ᱡᱟᱦᱟᱸ ᱞᱮᱠᱟ ᱛᱟᱜᱟᱲ ᱱᱟᱪᱟᱨ ᱫᱟᱦᱟᱲᱤ, ᱦᱚᱸᱜᱼᱚᱭ ᱱᱚᱣᱟ ᱫᱚ ᱚᱠᱚᱭ ᱦᱚᱸ ᱵᱟᱝ ᱠᱚ ᱥᱟᱯᱳᱨᱴ ᱮᱫᱟ ᱠᱚ᱾ ᱟᱨ ᱡᱟᱦᱟᱸ ᱛᱷᱩ ᱠᱟᱱᱟ, ᱱᱚᱣᱟ ᱥᱟᱱᱛᱟᱲ ᱥᱟᱶᱛᱟ ᱨᱮ ᱵᱟᱝ ᱧᱮᱞ ᱟᱠᱟᱱᱟ, ᱱᱚᱝᱠᱟ ᱵᱟᱝ ᱦᱩᱭᱩᱜ ᱫᱚᱨᱠᱟᱨ ᱠᱟᱱᱟ᱾ ᱱᱚᱣᱟ ᱦᱚᱸᱠᱚ ᱵᱩᱴᱟᱹᱭ ᱠᱮᱫᱟ᱾ ᱮᱱᱠᱷᱟᱱ ᱱᱚᱣᱟ ᱵᱷᱤᱰᱤᱭᱳ ᱚᱠᱟ ᱨᱮᱱᱟᱜ ᱠᱟᱱᱟ, ᱵᱤᱥᱛᱟᱨᱤᱛᱚ ᱡᱟᱦᱟᱱᱟᱜ ᱵᱟᱝ ᱵᱟᱲᱟᱭ ᱟᱠᱟᱱᱟ᱾ ᱡᱩᱫᱤ ᱦᱟᱯᱮᱱ ᱫᱟᱨᱟᱢ ᱨᱮ ᱵᱟᱲᱟᱭᱚᱜ ᱠᱷᱟᱱ ᱱᱚᱣᱟ ᱵᱷᱤᱰᱤᱭᱳ ᱚᱠᱟ ᱨᱮᱱᱟᱜ ᱠᱟᱱᱟ, ᱱᱤᱦᱟᱹᱛᱤ ᱵᱟᱲᱟᱭ ᱦᱚᱪᱚ ᱵᱚᱱᱟ ᱡᱮ ᱱᱚᱣᱟ ᱵᱷᱤᱰᱤᱭᱳ ᱴᱟᱜ ᱫᱚ ᱚᱠᱟ ᱨᱮᱱᱟᱜ ᱠᱟᱱᱟ᱾ ᱮᱱᱠᱷᱟᱱ ᱱᱮᱦᱚᱨ ᱛᱟᱦᱮᱱᱟ ᱵᱟᱨᱮ ᱵᱟᱨ ᱱᱚᱝᱠᱟᱱᱟᱜ ᱡᱟᱦᱟᱸ ᱪᱤᱛᱟᱹᱨ ᱠᱚ ᱥᱟᱱᱛᱟᱲ ᱥᱟᱶᱛᱟ ᱨᱮ ᱦᱩᱭᱩᱜ ᱠᱟᱱᱟ, ᱡᱟᱦᱟᱸ ᱠᱚᱫᱚ ᱵᱟᱝ ᱦᱩᱭᱩᱜ ᱞᱟᱹᱠᱛᱤ ᱠᱟᱱᱟ, ᱚᱱᱟ ᱠᱚ ᱥᱟᱵ ᱨᱟᱠᱟᱵ ᱱᱚᱣᱟ ᱠᱷᱟᱹᱛᱤᱨ ᱛᱮᱜᱮ ᱦᱩᱭᱩᱜ ᱠᱟᱱᱟ, ᱡᱟᱛᱮ ᱛᱮ ᱟᱨᱦᱚᱸ ᱫᱚᱥᱟᱨ ᱠᱟᱨᱛᱮ ᱱᱚᱝᱠᱟᱱᱟᱜ ᱜᱷᱚᱴᱚᱱᱟ ᱟᱞᱚ ᱜᱷᱚᱴᱟᱜ᱾ ᱫᱤᱥᱚᱢ ᱦᱚᱲ ᱠᱚ ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾